ᱟᱨ ᱤᱧ ᱢᱤᱫᱴᱮᱡ ᱱᱚᱣᱟ ᱜᱤᱧ ᱢᱮᱱᱟ ᱡᱮ ᱚᱠᱟᱴᱟᱜ ᱫᱷᱚᱨᱚᱢ ᱟᱢᱮᱢ ᱯᱟᱹᱛᱭᱟᱹᱣ ᱠᱟᱱᱟ, ᱤᱧ ᱵᱟᱹᱧ ᱵᱟᱲᱟᱭᱟ, ᱟᱢ ᱫᱚᱢ ᱥᱟᱨᱱᱟ ᱠᱟᱱᱟ ᱥᱮ ᱥᱟᱹᱨᱤ ᱫᱷᱚᱨᱚᱢ ᱠᱟᱱᱟ ᱥᱮᱢ ᱵᱤᱫᱤᱱ ᱠᱟᱱᱟ ᱥᱮ ᱨᱟᱢ ᱥᱟᱹᱫᱷᱩ ᱠᱟᱱᱟ ᱥᱮᱢ ᱡᱚᱴᱮᱭᱟ ᱠᱟᱱᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱱᱚᱣᱟ ᱜᱮ ᱟᱢᱤᱧ ᱠᱩᱠᱞᱤ ᱢᱮᱭᱟ, ᱪᱮᱫ ᱤᱱᱟᱹᱜ ᱜᱮ ᱨᱮᱸᱜᱮᱡ ᱜᱮᱭᱟ ᱚᱱᱟ ᱫᱷᱚᱨᱚᱢ ᱫᱚ, ᱢᱤᱫᱴᱮᱡ 25,000 ᱴᱟᱠᱟ ᱞᱟᱹᱜᱤᱫ ᱛᱮ ᱩᱱᱤ ᱟᱹᱠᱷᱨᱤᱧᱟ ᱟᱭᱟᱜ ᱫᱷᱚᱨᱚᱢ? ᱟᱵᱚ ᱥᱟᱱᱛᱟᱞ ᱠᱚ ᱞᱟᱹᱜᱤᱫ ᱥᱮ ᱥᱟᱱᱛᱟᱞ ᱠᱚᱣᱟᱜ ᱫᱚ ᱥᱤᱸᱫᱩᱨ ᱫᱚ ᱵᱟᱝ ᱠᱟᱱᱟ᱾ ᱟᱵᱚ ᱥᱟᱱᱛᱟᱞ ᱠᱚᱫᱚ ᱵᱟᱵᱚᱱ ᱥᱤᱸᱫᱩᱨᱚᱜᱼᱟ, ᱥᱮ ᱟᱵᱚ ᱥᱟᱱᱛᱟᱞ ᱠᱚᱨᱮᱱ ᱵᱟᱹᱦᱩ ᱠᱩᱲᱤ ᱠᱚᱫᱚ ᱵᱟᱵᱚᱱ ᱥᱤᱸᱫᱩᱨ ᱦᱚᱪᱚ ᱠᱚᱣᱟ ᱥᱮ ᱵᱟᱵᱚᱱ ᱥᱤᱸᱫᱩᱨ ᱠᱚᱣᱟ, ᱱᱚᱣᱟ ᱠᱟᱛᱷᱟ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱥᱤ ᱧᱩᱛᱩᱢ ᱛᱮ ᱟᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱟᱨ ᱛᱷᱟᱢᱵᱱᱮᱞ ᱨᱮ ᱧᱮᱞ ᱛᱮᱜᱮ ᱯᱟᱥᱮᱡ ᱯᱮ ᱵᱩᱡᱷᱟᱹᱣ ᱠᱮᱫᱟ ᱛᱮᱦᱮᱧ ᱚᱠᱚᱭ ᱵᱟᱵᱚᱛ ᱨᱮᱵᱚᱱ ᱜᱟᱯᱟᱞ ᱢᱟᱨᱟᱣ ᱞᱟᱹᱜᱤᱫ ᱥᱮ ᱚᱠᱚᱭ ᱵᱟᱵᱚᱛ ᱨᱮ ᱛᱮᱦᱮᱧ ᱵᱚᱱ ᱜᱟᱞᱚᱪ ᱞᱟᱹᱜᱤᱫ᱾ ᱛᱚ ᱥᱟᱹᱨᱤᱜᱮ ᱟᱵᱚ ᱠᱚ ᱛᱟᱞᱟᱨᱮ ᱢᱤᱫᱴᱮᱡ ᱭᱩᱴᱩᱵᱟᱨ ᱢᱮᱱᱟᱭᱟ ᱥᱮ ᱢᱤᱫᱴᱮᱡ ᱭᱩᱴᱩᱵᱟᱨ ᱵᱚᱭᱦᱟ ᱢᱮᱱᱟᱭᱟ ᱟᱵᱚ ᱥᱟᱱᱛᱟᱲ ᱠᱚ ᱛᱟᱞᱟ ᱠᱷᱚᱡ, ᱚᱠᱟᱴᱟᱜ ᱫᱚ ᱭᱩᱴᱩᱵᱽ ᱪᱮᱱᱮᱞ ᱨᱮᱱᱟᱜ ᱧᱩᱛᱩᱢ ᱦᱩᱭᱩᱜ ᱠᱟᱱ ᱛᱟᱭᱟ ᱜᱟᱡᱟᱲ ᱵᱟᱦᱟ ᱰᱤᱡᱤᱴᱮᱞ, ᱜᱟᱡᱟᱲ ᱵᱟᱦᱟ ᱰᱤᱡᱤᱴᱮᱞ ᱱᱤᱭᱩᱡᱽ ᱫᱚ ᱵᱟᱝ, ᱵᱤᱨ ᱵᱟᱦᱟ ᱰᱤᱡᱤᱴᱮᱞ ᱱᱤᱭᱩᱡᱽ, ᱜᱟᱡᱟᱲ ᱵᱟᱦᱟ ᱰᱤᱡᱤᱴᱮᱞ ᱱᱤᱭᱩᱡᱽ ᱫᱚ ᱵᱟᱝ, ᱵᱤᱨ ᱵᱟᱦᱟ ᱰᱤᱡᱤᱴᱮᱞ ᱱᱤᱭᱩᱡᱽ᱾ ᱛᱚ ᱩᱱᱤ ᱱᱤᱭᱩᱡᱽ ᱣᱟᱞᱟ ᱥᱮ ᱩᱱᱤ ᱱᱤᱭᱩᱡᱽ ᱵᱚᱭᱦᱟ ᱱᱚᱣᱟᱭ ᱢᱮᱱ ᱦᱚᱪᱚᱭᱮᱫᱟ ᱡᱮ ᱥᱟᱹᱨᱤᱭᱟᱜ ᱮ ᱨᱚᱲᱮᱫ ᱠᱟᱱ ᱠᱷᱟᱡ ᱦᱚᱲ ᱠᱚ ᱟᱹᱲᱤᱥᱟᱭ ᱠᱟᱱᱟ, ᱡᱮ ᱛᱤᱱᱟᱹᱜ ᱥᱟᱹᱨᱤᱭᱟᱜ ᱮ ᱨᱚᱲ ᱮᱫᱟ ᱥᱮ ᱛᱤᱱᱟᱹᱜ ᱪᱮᱫ ᱞᱮᱠᱟ, ᱡᱮ ᱥᱟᱹᱨᱤᱭᱟᱜ ᱠᱟᱛᱷᱟ ᱠᱚ ᱨᱚᱲᱮᱫ ᱠᱟᱱ ᱠᱷᱟᱡ ᱥᱮ ᱥᱟᱹᱨᱤᱭᱟᱜ ᱱᱤᱭᱩᱡᱽ ᱮ ᱟᱹᱜᱩᱭᱮᱫ ᱠᱟᱱ ᱠᱷᱟᱡ ᱦᱚᱲ ᱠᱚ ᱟᱹᱲᱤᱥᱟᱭ ᱠᱟᱱᱟ᱾ ᱛᱚ ᱩᱱᱤᱭᱟᱜ ᱠᱟᱛᱷᱟ ᱜᱮᱵᱚᱱ ᱟᱸᱡᱚᱢᱟ ᱛᱤᱦᱤᱧ, ᱛᱤᱱᱟᱹᱜ ᱫᱚ ᱥᱟᱹᱨᱤᱭᱟᱜ ᱥᱮ ᱛᱤᱱᱟᱹᱜ ᱮᱲᱮᱭᱟᱜ ᱮ ᱨᱚᱲ ᱮᱫᱟ, ᱚᱱᱟ ᱠᱚ ᱫᱮᱞᱟ ᱟᱵᱚ ᱛᱤᱦᱤᱧ ᱩᱱᱤᱭᱟᱜ ᱠᱟᱛᱷᱟ ᱜᱮᱵᱚᱱ ᱟᱸᱡᱚᱢ ᱞᱟᱹᱜᱤᱫ, ᱤᱱᱟᱹ ᱯᱚᱨᱮ ᱟᱨᱦᱚᱸ ᱵᱚᱱ ᱜᱟᱯᱟᱞ ᱢᱟᱨᱟᱜᱼᱟ᱾ ᱥᱟᱹᱨᱤᱭᱟᱜ ᱨᱚᱲᱮᱫ ᱠᱷᱟᱱ ᱦᱚᱲ ᱠᱚ ᱟᱹᱲᱤᱥᱟᱹᱧ ᱠᱟᱱᱟ, ᱥᱟᱹᱨᱤᱭᱟᱜ ᱨᱚᱲ ᱠᱷᱟᱱ ᱡᱟᱦᱟᱸ ᱞᱮᱠᱟ ᱤᱧ ᱯᱷᱳᱱ ᱠᱟᱛᱮ ᱯᱩᱨᱟᱹ ᱠᱚ ᱫᱷᱚᱢᱠᱟᱹᱧ ᱠᱟᱱᱟ, ᱚᱱᱠᱟᱱᱟᱜ ᱱᱤᱛᱚᱜ ᱧᱮᱞᱚᱜ ᱠᱟᱱᱟ᱾ ᱯᱩᱨᱟᱹ ᱤᱧ ᱫᱚ ᱟᱹᱰᱤ ᱜᱟᱱ ᱨᱤᱠᱥ, ᱯᱩᱨᱟᱹ ᱨᱤᱠᱥ ᱨᱮ ᱛᱟᱲᱟᱢ ᱦᱩᱭᱩᱜ ᱠᱟᱱᱟ᱾ ᱟᱪᱪᱷᱟ᱾ ᱱᱚᱰᱮ ᱨᱚᱲ ᱦᱚᱪᱚᱭᱮᱫᱟ ᱥᱮ ᱵᱚᱱ ᱧᱮᱞ ᱠᱮᱫ ᱛᱟᱭᱟ ᱡᱮ ᱥᱟᱹᱨᱤᱭᱟᱜ ᱨᱚᱲ ᱛᱮᱫᱚ ᱦᱚᱲ ᱠᱚ ᱟᱹᱲᱤᱥᱟᱭ ᱠᱟᱱᱟ᱾ ᱟᱨ ᱥᱟᱹᱨᱤᱜᱮ ᱥᱟᱹᱨᱤᱭᱟᱜ ᱨᱚᱲ ᱛᱮ ᱦᱚᱲ ᱠᱚ ᱟᱹᱲᱤᱥᱟᱭ ᱠᱟᱱᱛᱮ ᱱᱤᱛᱚᱜ ᱫᱚ ᱮᱲᱮᱭᱟᱜ ᱨᱚᱲᱮ ᱮᱦᱚᱵ ᱠᱟᱫᱟ ᱟᱨ ᱮᱲᱮᱭᱟᱜ ᱱᱤᱭᱩᱡᱽ ᱮ ᱯᱟᱥᱱᱟᱣ ᱮᱫᱟ᱾ ᱛᱚ ᱚᱱᱟᱜᱮ ᱫᱮᱞᱟ ᱟᱨᱦᱚᱸ ᱵᱚᱱ ᱧᱮᱞ ᱛᱟᱭ ᱜᱮ ᱪᱮᱫ ᱠᱚ ᱥᱟᱹᱨᱤᱭᱟ ᱥᱮ ᱪᱮᱫ ᱠᱚ ᱮᱲᱮᱭᱟᱜ ᱮ ᱨᱚᱲ ᱮᱫᱟ᱾ ᱩᱱᱤ ᱢᱤᱫᱴᱤᱡ ᱠᱷᱨᱤᱥᱴᱟᱱ ᱢᱤᱫᱴᱤᱡ ᱯᱚᱨᱤᱵᱟᱨ ᱡᱩᱫᱤ ᱯᱟᱲᱦᱟᱣ ᱠᱷᱟᱱ 25,000 ᱴᱟᱠᱟ ᱧᱟᱢᱟ᱾ ᱱᱚᱰᱮ ᱢᱮᱱ ᱦᱚᱪᱚᱭᱮᱫᱟ ᱥᱮ ᱱᱚᱰᱮ ᱵᱚᱱ ᱧᱮᱞ ᱠᱮᱫ ᱛᱟᱭᱟ ᱡᱮ ᱱᱚᱣᱟᱭ ᱢᱮᱱᱫᱟ ᱡᱮ ᱢᱤᱫᱴᱮᱡ ᱯᱚᱨᱤᱵᱟᱨ ᱨᱮ ᱵᱟᱲᱦᱟᱣ ᱞᱮᱱᱠᱷᱟᱡ ᱥᱮ ᱢᱟᱹᱥᱤ ᱟᱸᱜᱚᱪ ᱞᱮᱠᱷᱟᱡ ᱥᱮ ᱠᱷᱨᱤᱥᱴᱟᱱ ᱞᱮᱱᱠᱷᱟᱡ ᱩᱱᱤ ᱫᱚ 25,000 ᱴᱟᱠᱟᱭ ᱧᱟᱢᱟ ᱢᱮᱱ ᱠᱟᱛᱮ ᱮ ᱢᱮᱱ ᱦᱚᱪᱚᱭᱮᱫᱟ᱾ ᱤᱧ ᱱᱚᱣᱟ ᱜᱤᱧ ᱢᱮᱱᱟ, ᱡᱩᱫᱤ ᱢᱤᱫᱴᱮᱡ ᱜᱷᱟᱨᱚᱸᱡᱽ ᱨᱮ ᱯᱨᱚᱪᱟᱨ ᱠᱟᱛᱮ ᱩᱱᱤ ᱢᱟᱹᱥᱤ ᱟᱸᱜᱚᱪ ᱮ ᱥᱮ ᱵᱟᱰᱟᱭ ᱥᱮ ᱡᱮ ᱠᱷᱨᱤᱥᱴᱟᱱ ᱫᱷᱚᱨᱚᱢᱮ ᱟᱯᱱᱟᱨ, ᱩᱱᱤ ᱡᱩᱫᱤ 25,000 ᱴᱟᱠᱟᱭ ᱧᱟᱢ ᱞᱮᱠᱷᱟᱡ, ᱛᱚᱵᱮ ᱵᱚᱱ ᱧᱮᱞ ᱞᱮᱠᱷᱟᱡ ᱠᱷᱨᱤᱥᱴᱟᱱ ᱛᱟᱞᱟᱨᱮ ᱟᱹᱰᱤ ᱩᱛᱟᱹᱨ ᱨᱮᱸᱜᱮᱡ ᱦᱚᱲ ᱠᱚ ᱢᱮᱱᱟᱜ ᱠᱚᱣᱟ᱾ ᱩᱱᱠᱩ ᱫᱚ ᱛᱚᱵᱮ ᱪᱮᱫ ᱠᱚ ᱪᱤᱠᱟᱹᱭᱮᱫᱟ? ᱪᱮᱫ ᱩᱱᱠᱩ ᱵᱟᱠᱚ ᱵᱟᱲᱟᱭ ᱠᱟᱱ ᱛᱟᱦᱮᱸᱱᱟ ᱞᱟᱦᱟᱨᱮ, ᱡᱤᱥᱩ ᱢᱟᱹᱥᱤ ᱵᱟᱰᱟᱭ ᱞᱟᱦᱟᱨᱮ ᱵᱟᱠᱚ ᱵᱟᱲᱟᱭ ᱠᱟᱱ ᱛᱟᱦᱮᱸ ᱡᱮ 25,000 ᱛᱮ ᱤᱧ ᱥᱟᱨᱟ ᱡᱤᱱᱫᱮᱜᱤ ᱫᱚ ᱵᱟᱹᱧ ᱠᱟᱴᱟᱣ ᱫᱟᱲᱮᱭᱟᱜᱼᱟ? ᱥᱮ ᱱᱤᱛᱚᱜ ᱚᱠᱚᱭ ᱠᱚᱠᱚ ᱤᱥᱟᱹᱭᱚᱜ ᱠᱟᱱ ᱥᱮ ᱚᱠᱚᱭ ᱠᱚ ᱠᱷᱨᱤᱥᱴᱟᱱ ᱫᱷᱚᱨᱚᱢ ᱠᱚ ᱦᱟᱛᱟᱣᱮᱫ ᱠᱟᱱ ᱥᱮ ᱡᱤᱥᱩ ᱢᱟᱹᱥᱤ ᱠᱚ ᱟᱸᱜᱚᱪᱮ ᱠᱟᱱ, ᱪᱮᱫ ᱩᱱᱠᱩ ᱵᱟᱠᱚ ᱦᱩᱫᱤᱥᱚᱜ ᱠᱟᱱᱟ ᱥᱮ ᱵᱟᱠᱚ ᱵᱟᱲᱟᱭᱟ ᱡᱮ ᱱᱚᱣᱟ 25,000 ᱴᱟᱠᱟ ᱛᱮ ᱤᱧ ᱫᱚ ᱛᱤᱱᱟᱹᱜ ᱫᱤᱱ ᱛᱟᱦᱮᱱᱟ ᱥᱮ ᱛᱤᱱᱟᱹᱜ ᱫᱤᱱ ᱡᱤᱣᱮᱫ ᱤᱧ ᱛᱟᱦᱮᱱᱟ ᱥᱮ ᱛᱤᱱᱟᱹᱜ ᱫᱤᱱ ᱥᱚᱝᱥᱟᱨᱤᱧ ᱪᱟᱞᱟᱣ ᱫᱟᱲᱮᱭᱟᱜᱼᱟ, ᱚᱱᱟ ᱠᱷᱟᱹᱛᱤᱨ ᱛᱮ ᱤᱧᱟᱹᱜ ᱫᱷᱚᱨᱚᱢᱤᱧ ᱵᱚᱫᱚᱞᱟ ᱥᱮ ᱤᱧᱟᱹᱜ ᱫᱷᱚᱨᱚᱢᱤᱧ ᱪᱮᱧᱡᱟ? ᱤᱧ ᱢᱤᱫᱴᱮᱡ ᱠᱟᱛᱷᱟ ᱱᱚᱣᱟ ᱜᱤᱧ ᱢᱮᱱᱟ, ᱟᱢ ᱜᱮ ᱟᱪᱪᱷᱟ ᱱᱤᱭᱩᱡᱽ ᱵᱚᱭᱦᱟ, ᱚᱠᱟᱴᱟᱜ ᱫᱚ ᱵᱤᱨ ᱜᱟᱡᱟᱲ ᱰᱤᱡᱤᱴᱟᱞ ᱱᱤᱭᱩᱡᱽ ᱵᱚᱭᱦᱟ, ᱟᱢᱤᱧ ᱢᱮᱛᱟᱢ ᱠᱟᱱᱟ, ᱟᱢ ᱟᱪᱪᱷᱟ ᱡᱟᱥᱴ ᱴᱨᱟᱭ ᱞᱟᱜᱟᱭ ᱢᱮ, 25,000 ᱡᱟᱭᱜᱟ ᱨᱮ 26,000 ᱴᱟᱠᱟ ᱮᱢ ᱠᱟᱛᱮ ᱚᱠᱚᱭᱴᱟᱜ ᱫᱚ ᱨᱮᱸᱜᱮᱡ ᱚᱨᱮᱡ ᱚᱠᱚᱭ ᱠᱤᱱᱛᱩ ᱡᱤᱥᱩ ᱢᱟᱹᱥᱤ ᱨᱮ ᱯᱩᱨᱟᱹ ᱜᱚᱴᱟ ᱢᱚᱱ ᱛᱮᱠᱚ ᱯᱟᱹᱛᱭᱟᱹᱣ ᱟᱠᱟᱱ, ᱩᱱᱠᱩ ᱜᱷᱟᱨᱚᱸᱡᱽ ᱨᱮ ᱪᱟᱞᱟᱣ ᱠᱟᱛᱮ 26,000 ᱴᱟᱠᱟ ᱮᱢ ᱠᱟᱛᱮ ᱟᱢ ᱨᱩᱣᱟᱹᱲ ᱞᱟᱜᱟ ᱠᱚᱢ, ᱡᱩᱫᱤ ᱠᱚ ᱨᱩᱣᱟᱹᱲᱚᱜ ᱠᱷᱟᱡ, ᱡᱩᱫᱤ ᱩᱱᱠᱩ ᱜᱚᱴᱟ ᱢᱚᱱ ᱛᱮ ᱢᱟᱹᱥᱤ ᱠᱚ ᱟᱸᱜᱚᱪ ᱠᱮᱫᱮ ᱠᱷᱟᱡ, ᱜᱚᱡᱚᱜ ᱦᱟᱹᱵᱤᱡ ᱨᱮᱦᱚᱸ ᱩᱱᱠᱩ ᱫᱚ ᱵᱟᱠᱚ ᱨᱩᱣᱟᱹᱲᱚᱜᱼᱟ ᱟᱨ ᱩᱱᱠᱩ ᱫᱚ ᱯᱟᱹᱛᱭᱟᱹᱣ ᱠᱚ ᱛᱟᱦᱮᱱᱟ᱾ ᱮᱱᱛᱮ ᱢᱤᱫᱴᱮᱡ ᱚᱠᱟᱴᱟᱜ ᱫᱚ ᱯᱟᱹᱛᱭᱟᱹᱣ ᱠᱟᱱ, ᱚᱠᱟᱴᱟᱜ ᱫᱚ ᱜᱚᱴᱟ ᱢᱚᱱ ᱛᱮ ᱯᱟᱹᱛᱭᱟᱹᱣ ᱠᱟᱱ, ᱚᱱᱟ ᱫᱚ ᱵᱟᱝ ᱟᱹᱠᱷᱨᱤᱧᱚᱜᱼᱟ᱾ ᱟᱨ ᱤᱧ ᱢᱤᱫᱴᱮᱡ ᱱᱚᱣᱟ ᱜᱤᱧ ᱢᱮᱱᱟ ᱡᱮ ᱚᱠᱟᱴᱟᱜ ᱫᱷᱚᱨᱚᱢ ᱟᱢᱮᱢ ᱯᱟᱹᱛᱭᱟᱹᱣ ᱠᱟᱱᱟ, ᱤᱧ ᱵᱟᱹᱧ ᱵᱟᱲᱟᱭᱟ ᱟᱢ ᱫᱚᱢ ᱥᱟᱨᱱᱟ ᱠᱟᱱᱟ ᱥᱮ ᱥᱟᱹᱨᱤ ᱫᱷᱚᱨᱚᱢ ᱠᱟᱱᱟ ᱥᱮᱢ ᱵᱤᱫᱤᱱ ᱠᱟᱱᱟ ᱥᱮ ᱨᱟᱢ ᱥᱟᱹᱫᱷᱩ ᱠᱟᱱᱟ ᱥᱮᱢ ᱡᱷᱚᱴᱮᱭᱟ ᱠᱟᱱᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱱᱚᱣᱟ ᱜᱮ ᱟᱢᱤᱧ ᱠᱩᱠᱞᱤ ᱢᱮᱭᱟ, ᱪᱮᱫ ᱤᱱᱟᱹᱜ ᱜᱮ ᱨᱮᱸᱜᱮᱡ ᱜᱮᱭᱟ ᱚᱱᱟ ᱫᱷᱚᱨᱚᱢ ᱫᱚ ᱢᱤᱫᱴᱮᱡ 25,000 ᱴᱟᱠᱟ ᱞᱟᱹᱜᱤᱫ ᱛᱮ ᱩᱱᱤ ᱟᱹᱠᱷᱨᱤᱧᱟ ᱟᱭᱟᱜ ᱫᱷᱚᱨᱚᱢ? ᱤᱧ ᱫᱚ ᱱᱚᱣᱟ ᱜᱤᱧ ᱢᱮᱱᱟ, ᱩᱱᱠᱩ ᱫᱚ ᱢᱚᱱ ᱠᱚ ᱵᱚᱫᱚᱞᱮᱫ ᱠᱟᱱᱟ ᱟᱨ ᱢᱚᱱ ᱛᱮᱠᱚ ᱯᱟᱹᱛᱭᱟᱹᱣ ᱠᱟᱱᱛᱮ ᱛᱮᱦᱮᱧ ᱡᱤᱥᱩ ᱢᱟᱹᱥᱤ ᱠᱚ ᱟᱸᱜᱚᱪᱮ ᱠᱟᱱᱟ᱾ ᱛᱤᱱᱟᱹᱜ ᱠᱷᱨᱤᱥᱴᱟᱱ ᱠᱷᱚᱱ ᱥᱮ ᱚᱠᱚᱭ ᱠᱚ ᱤᱥᱟᱹᱭ ᱠᱟᱱ, ᱩᱱᱠᱩ ᱡᱩᱫᱤ ᱟᱨᱦᱚᱸ ᱠᱚ ᱨᱩᱣᱟᱹᱲᱚᱜ ᱠᱟᱱᱟ, ᱵᱟᱝ ᱫᱚ ᱥᱟᱨᱱᱟ ᱛᱮ, ᱵᱟᱝ ᱫᱚ ᱥᱟᱹᱨᱤ ᱫᱷᱚᱨᱚᱢ ᱛᱮ, ᱵᱟᱝ ᱫᱚ ᱵᱤᱫᱤᱱ ᱫᱷᱚᱨᱚᱢ ᱛᱮ, ᱵᱟᱝ ᱫᱚ ᱡᱷᱚᱴᱮᱭᱟ ᱫᱷᱚᱨᱚᱢ ᱛᱮ, ᱵᱟᱝ ᱫᱚ ᱨᱟᱢ ᱥᱟᱹᱫᱷᱩ ᱫᱷᱚᱨᱚᱢ ᱛᱮ, ᱚᱱᱟ ᱫᱚ ᱵᱟᱹᱧ ᱵᱟᱲᱟᱭᱟ᱾ ᱟᱨ ᱠᱚ ᱨᱩᱣᱟᱹᱲᱚᱜ ᱠᱟᱱ ᱨᱮᱦᱚᱸ, ᱩᱱᱠᱩᱣᱟᱜ ᱫᱚ ᱟᱠᱚᱣᱟᱜ ᱤᱪᱪᱷᱟ ᱠᱟᱱᱟ, ᱟᱠᱚ ᱠᱚ ᱠᱩᱥᱤᱭᱟᱜ ᱠᱟᱱᱟ ᱡᱮ ᱤᱧ ᱨᱩᱣᱟᱹᱲᱚᱜᱼᱟ, ᱚᱱᱟ ᱛᱮᱠᱚ ᱨᱩᱣᱟᱹᱲᱚᱜ ᱠᱟᱱᱟ᱾ ᱟᱨ ᱚᱱᱟᱨᱮ ᱩᱱᱠᱩ ᱟᱠᱚᱴ ᱠᱚ ᱞᱟᱹᱜᱤᱫ ᱫᱚ ᱚᱠᱚᱭ ᱦᱚᱸ ᱵᱟᱹᱱᱩᱜ ᱠᱚᱣᱟ, ᱵᱟᱝ ᱫᱚ ᱠᱷᱨᱤᱥᱴᱟᱱ ᱢᱤᱥᱚᱱᱟᱨᱤ, ᱵᱟᱝ ᱫᱚ ᱯᱨᱚᱪᱟᱨ, ᱵᱟᱝ ᱫᱚ ᱪᱤᱞᱤ ᱯᱟᱥᱴᱚᱨ, ᱵᱟᱝ ᱫᱚ ᱯᱷᱟᱫᱟᱨ, ᱪᱤᱞᱤ ᱜᱮ ᱩᱱᱠᱩ ᱟᱠᱚᱴ ᱠᱚ ᱞᱟᱹᱜᱤᱫ ᱫᱚ ᱵᱟᱹᱱᱩᱜ ᱠᱚᱣᱟ᱾ ᱩᱱᱤ ᱜᱷᱟᱨᱚᱸᱡᱽ ᱨᱮᱱ ᱠᱚ ᱥᱮ ᱩᱱᱤ ᱦᱚᱲ ᱡᱩᱫᱤ ᱡᱤᱥᱩ ᱢᱟᱹᱥᱤ ᱨᱮ ᱵᱟᱭ ᱯᱟᱹᱛᱭᱟᱹᱣ ᱠᱟᱱᱟ, ᱩᱱᱤ ᱟᱡ ᱮ ᱨᱩᱣᱟᱹᱲ ᱫᱟᱲᱮᱭᱟᱜᱼᱟ ᱚᱠᱟᱴᱟᱜ ᱨᱮ ᱯᱟᱹᱛᱭᱟᱹᱣ ᱠᱟᱱ, ᱚᱠᱟᱴᱟᱜ ᱨᱮ ᱵᱤᱥᱣᱟᱥᱚᱜ ᱠᱟᱱ, ᱵᱟᱝ ᱫᱚ ᱥᱟᱨᱱᱟ ᱫᱷᱚᱨᱚᱢ ᱨᱮ ᱵᱤᱥᱣᱟᱥᱚᱜ ᱠᱟᱱ, ᱵᱟᱝ ᱫᱚ ᱥᱟᱹᱨᱤ ᱫᱷᱚᱨᱚᱢ ᱨᱮ ᱵᱤᱥᱣᱟᱥᱚᱜ ᱠᱟᱱ, ᱵᱟᱝ ᱫᱚ ᱵᱤᱫᱤᱱ ᱫᱷᱚᱨᱚᱢ ᱨᱮ, ᱵᱟᱝ ᱫᱚ ᱨᱟᱢ ᱥᱟᱹᱫᱷᱩ ᱫᱷᱚᱨᱚᱢ ᱨᱮ ᱵᱤᱥᱣᱟᱥᱚᱜ ᱠᱟᱱ, ᱢᱮᱱᱠᱷᱟᱱ ᱩᱱᱤ ᱨᱩᱣᱟᱹᱲ ᱫᱟᱲᱮᱭᱟᱜᱼᱟ᱾ ᱟᱨ ᱦᱩᱭ ᱫᱟᱲᱮᱭᱟᱜᱼᱟ ᱛᱮᱦᱮᱧ ᱦᱚᱸ ᱟᱭᱢᱟ ᱩᱛᱟᱹᱨ ᱱᱚᱝᱠᱟ ᱤᱥᱟᱹᱭ ᱫᱷᱚᱨᱚᱢ ᱠᱷᱚᱱ ᱠᱚ ᱨᱩᱣᱟᱹᱲᱚᱜ ᱠᱟᱱᱟ᱾ ᱪᱮᱫᱟᱜ? ᱩᱱᱠᱩ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱᱟ ᱟᱨ ᱚᱱᱟ ᱠᱷᱟᱹᱛᱤᱨ ᱛᱮᱠᱚ ᱨᱩᱣᱟᱹᱲᱚᱜ ᱠᱟᱱᱟ ᱚᱠᱟᱴᱟᱜ ᱫᱚ ᱟᱠᱚ ᱠᱚ ᱠᱩᱥᱤᱭᱟᱜ ᱠᱟᱱ, ᱥᱮ ᱚᱱᱟ ᱠᱷᱟᱹᱛᱤᱨ ᱛᱮ ᱟᱠᱚᱣᱟᱜ ᱫᱷᱚᱨᱚᱢ ᱠᱚ ᱵᱚᱫᱚᱞᱮᱫ ᱠᱟᱱᱟ, ᱟᱠᱚᱣᱟᱜ ᱯᱟᱹᱛᱭᱟᱹᱣ ᱠᱚ ᱵᱚᱫᱚᱞᱮᱫ ᱠᱟᱱᱟ, ᱢᱮᱱᱛᱮ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱᱛᱮ᱾ ᱟᱢ ᱱᱚᱣᱟ ᱜᱤᱧ ᱢᱮᱛᱟᱢ ᱠᱟᱱᱟ ᱵᱚᱭᱦᱟ, ᱟᱢ ᱢᱚᱡᱽ ᱛᱮ ᱨᱤᱥᱟᱨᱪ ᱢᱮ, ᱤᱱᱟᱹ ᱯᱚᱨᱮ ᱨᱮ ᱟᱢ ᱱᱤᱭᱩᱡᱽ ᱮᱢ ᱟᱹᱜᱩᱭ ᱛᱟᱢᱟ, ᱵᱟᱠᱷᱟᱱ ᱱᱚᱣᱟ ᱵᱤᱨ ᱜᱟᱡᱟᱲ ᱵᱟᱦᱟ ᱰᱤᱡᱤᱴᱟᱞ ᱱᱤᱭᱩᱡᱽ ᱫᱚ ᱵᱟᱭ ᱠᱟᱹᱢᱤ ᱛᱟᱢᱟ᱾ ᱱᱚᱣᱟ ᱫᱚ ᱵᱮᱠᱟᱨ ᱨᱮ, ᱡᱮᱞᱮᱠᱟ ᱟᱢ ᱥᱟᱹᱨᱤᱭᱟᱜ ᱨᱚᱲ ᱛᱮᱢᱟ ᱦᱚᱲ ᱠᱚ ᱟᱹᱲᱤᱥᱟᱢ ᱠᱟᱱᱟ, ᱚᱱᱟ ᱠᱷᱟᱹᱛᱤᱨ ᱛᱮ ᱮᱲᱮᱭᱟᱜ ᱮᱢ ᱱᱤᱭᱩᱡᱽ ᱵᱟᱲᱟᱭᱮᱫᱟ, ᱮᱲᱮᱭᱟᱜ ᱮᱢ ᱯᱨᱚᱪᱟᱨ ᱵᱟᱲᱟᱭᱮᱫᱟ᱾ ᱴᱷᱤᱠ ᱜᱮᱭᱟ, ᱟᱨᱦᱚᱸ ᱵᱚᱱ ᱧᱮᱞ ᱞᱮᱛᱟᱭ ᱜᱮ ᱮᱴᱟᱜ ᱵᱷᱟᱥᱚᱱ ᱥᱮ ᱮᱴᱟᱜ ᱠᱟᱛᱷᱟ ᱪᱮᱫ ᱮ ᱢᱮᱱ ᱦᱚᱪᱚᱭᱮᱫᱟ᱾ ᱟᱨ ᱠᱷᱨᱤᱥᱴᱟᱱ ᱢᱤᱫᱴᱤᱡ ᱟᱹᱰᱤ ᱢᱟᱨᱟᱝ ᱥᱟᱹᱨᱤ ᱠᱟᱛᱷᱟ ᱢᱤᱫᱴᱤᱡ ᱞᱟᱹᱭᱮᱫᱼᱟ᱾ ᱫᱚ ᱯᱩᱭᱞᱩ ᱠᱟᱛᱷᱟ ᱱᱚᱣᱟ, ᱫᱤᱥᱚᱢ ᱫᱚ ᱱᱟᱜ ᱯᱩᱨᱟᱹ ᱠᱷᱨᱤᱥᱴᱤᱭᱟᱱ ᱠᱚ ᱥᱟᱥᱚᱱᱮᱫ ᱛᱟᱦᱮᱸᱫ᱾ ᱵᱟᱝᱢᱟ ᱤᱝᱨᱮᱡᱽ ᱠᱚᱫᱚ ᱩᱱᱠᱩ ᱱᱟᱜ ᱠᱷᱨᱤᱥᱴᱤᱭᱟᱱ ᱠᱚ ᱛᱟᱦᱮᱸ ᱞᱮᱱᱟ, ᱩᱱᱠᱩ ᱠᱚ ᱥᱟᱥᱚᱱᱮᱫ ᱛᱟᱦᱮᱸᱫ᱾ Oh my God! Wow! ᱱᱚᱰᱮ ᱵᱚᱱ ᱧᱮᱞ ᱠᱮᱫᱟ, ᱱᱚᱰᱮ ᱢᱮᱱ ᱦᱚᱪᱚᱭᱮᱫ ᱠᱟᱱᱟ ᱡᱮ ᱠᱷᱨᱤᱥᱴᱟᱱ ᱠᱚ ᱜᱮ ᱱᱚᱣᱟ ᱵᱷᱟᱨᱚᱛ ᱫᱚᱠᱚ ᱨᱩᱞᱮᱫ ᱠᱟᱱ ᱛᱟᱦᱮᱸᱫ, ᱥᱮ ᱠᱷᱨᱤᱥᱴᱟᱱ ᱠᱚᱜᱮ ᱱᱚᱣᱟ ᱵᱷᱟᱨᱚᱛ ᱫᱚᱠᱚ ᱪᱟᱞᱟᱣᱮᱫ ᱠᱟᱱ ᱛᱟᱦᱮᱸᱫᱼᱟ᱾ ᱟᱨᱮ ᱵᱚᱭᱦᱟ, ᱟᱢ ᱱᱚᱣᱟ ᱠᱟᱛᱷᱟᱧ ᱠᱩᱞᱤ ᱢᱮᱭᱟ, ᱟᱢ ᱠᱷᱨᱤᱥᱴᱟᱱ ᱟᱨ ᱵᱨᱤᱴᱤᱥ ᱵᱟᱵᱚᱫ ᱨᱮ ᱛᱤᱱᱟᱹᱜ ᱜᱟᱱᱮᱢ ᱵᱟᱲᱟᱭᱟ? ᱵᱨᱤᱴᱤᱥ ᱛᱤᱥ ᱠᱚ ᱦᱮᱡ ᱠᱟᱱᱟ, ᱠᱷᱨᱤᱥᱴᱟᱱ ᱛᱤᱥ ᱠᱚ ᱦᱮᱡ ᱠᱟᱱᱟ, ᱚᱱᱟ ᱢᱟᱲᱟᱝ ᱥᱴᱟᱰᱤ ᱞᱮᱢ, ᱤᱱᱟᱹ ᱯᱚᱨᱮ ᱟᱢ ᱱᱚᱣᱟ ᱵᱟᱵᱚᱫ ᱨᱮᱢ ᱜᱟᱞᱢᱟᱨᱟᱜᱼᱟ ᱥᱮᱢ ᱞᱟᱹᱭ ᱛᱟᱵᱚᱱᱟ᱾ ᱵᱮᱠᱟᱨ ᱨᱮ ᱥᱟᱹᱨᱤ ᱠᱟᱛᱷᱟ ᱨᱚᱲ ᱛᱮᱢ ᱦᱚᱲ ᱠᱚ ᱟᱹᱲᱤᱥᱟᱢ ᱠᱟᱱᱟ, ᱚᱱᱟ ᱠᱷᱟᱹᱛᱤᱨ ᱛᱮᱜᱮ ᱡᱮ ᱮᱲᱮ ᱠᱟᱛᱷᱟᱢ ᱯᱚᱥᱱᱟᱣᱟ, ᱚᱱᱟ ᱫᱚ ᱵᱟᱝ᱾ ᱮᱲᱮ ᱠᱟᱛᱷᱟ ᱦᱚᱸ ᱟᱞᱚᱢ ᱯᱚᱥᱱᱟᱣᱟ᱾ ᱡᱩᱫᱤ ᱥᱟᱹᱨᱤ ᱠᱟᱛᱷᱟ ᱨᱚᱲ ᱛᱮ ᱦᱚᱲ ᱠᱚ ᱟᱹᱲᱤᱥᱟᱢ ᱠᱟᱱᱟ, ᱛᱚ ᱮᱲᱮ ᱠᱟᱛᱷᱟ ᱦᱚᱸ ᱟᱞᱚᱢ ᱨᱚᱲᱟ᱾ ᱟᱨ ᱵᱚᱱ ᱧᱮᱞ ᱤᱫᱤ ᱛᱟᱭᱟ ᱪᱮᱫ ᱠᱚᱭ ᱢᱮᱱ ᱮᱫᱟ ᱥᱮ ᱪᱮᱫ ᱠᱚᱭ ᱢᱮᱱ ᱦᱚᱪᱚ ᱟᱠᱟᱫᱼᱟ, ᱫᱮᱞᱟ ᱵᱚᱱ ᱧᱮᱞ ᱤᱫᱤ ᱞᱮᱜᱮ᱾ ᱠᱷᱨᱤᱥᱴᱟᱱ ᱠᱚ ᱥᱟᱱᱛᱟᱲ ᱨᱩᱣᱟᱹᱲ ᱠᱟᱱᱟ, ᱩᱱᱠᱩ ᱞᱟᱹᱭᱟ, ᱛᱤᱱ ᱵᱷᱳᱨ ᱫᱟᱜ ᱨᱮᱠᱚ ᱩᱱᱩᱢ ᱢᱮᱭᱟ, ᱛᱤᱱ ᱵᱷᱳᱨ ᱠᱷᱨᱤᱥᱴᱟᱱ ᱵᱟᱢ ᱧᱮᱞ ᱧᱟᱢᱮᱭᱟ, ᱤᱱ ᱵᱷᱳᱨ ᱫᱚᱠᱚ ᱩᱱᱩᱢ ᱢᱮᱭᱟ᱾ ᱟᱨ ᱵᱚᱛᱚᱨ ᱫᱚ ᱪᱮᱫ ᱮᱢ ᱞᱟᱹᱭᱟ? ᱦᱮᱸ, ᱠᱷᱨᱤᱥᱴᱟᱱ ᱧᱮᱞ ᱧᱟᱢ ᱠᱮᱫᱮᱭᱟ᱾ अरे, कहना क्या चाहते हो? ᱱᱚᱰᱮᱭ ᱢᱮᱱ ᱦᱚᱪᱚᱭᱮᱫᱟ, ᱚᱠᱚᱭ ᱫᱚ ᱠᱷᱨᱤᱥᱴᱟᱱ ᱫᱷᱚᱨᱚᱢ ᱠᱷᱚᱱ ᱥᱟᱱᱛᱟᱲ ᱛᱮᱠᱚ ᱨᱩᱣᱟᱹᱲ ᱟᱠᱟᱱ, ᱩᱱᱠᱩ ᱫᱚ ᱱᱚᱣᱟ ᱠᱚ ᱢᱮᱱ ᱦᱚᱪᱚᱭᱮᱫᱟ ᱡᱮ ᱛᱤᱱ ᱦᱟᱹᱵᱤᱡ ᱟᱢ, ᱚᱠᱟᱴᱟᱜ ᱫᱚ ᱵᱟᱯᱛᱤᱥᱢᱟ ᱨᱮᱱᱟᱜ ᱠᱟᱛᱷᱟᱭ ᱢᱮᱱᱫᱟ, ᱛᱤᱱ ᱦᱟᱹᱵᱤᱡ ᱟᱢ ᱡᱤᱥᱩ ᱢᱟᱹᱥᱤ ᱵᱟᱢ ᱧᱮᱞ ᱧᱟᱢᱮᱭᱟ, ᱩᱱ ᱦᱟᱹᱵᱤᱡ ᱫᱟᱜ ᱨᱮᱠᱚ ᱩᱱᱩᱢ ᱠᱟᱢᱟ᱾ ᱟᱨᱮ ᱵᱷᱟᱭ, ᱢᱤᱫᱴᱮᱡ ᱦᱚᱲ ᱫᱟᱜ ᱨᱮ ᱩᱱᱩᱢ ᱠᱟᱭ ᱠᱷᱟᱡ, ᱫᱟᱜ ᱵᱷᱤᱛᱨᱤ ᱠᱷᱚᱱ ᱫᱚ ᱪᱤᱠᱟᱛᱮ ᱞᱟᱹᱭ ᱫᱟᱲᱮᱭᱟᱜᱼᱟ ᱡᱮ ᱡᱤᱥᱩ ᱢᱟᱹᱥᱤᱧ ᱧᱮᱞ ᱧᱟᱢ ᱠᱮᱫᱮᱭᱟ, ᱤᱧ ᱫᱚ ᱨᱟᱠᱟᱵᱤᱧ ᱯᱮ? ᱟᱨ ᱱᱚᱣᱟᱭ ᱢᱮᱱ ᱦᱚᱪᱚᱭᱮᱫᱟ ᱡᱮ ᱤᱥᱟᱹᱭ ᱫᱷᱚᱨᱚᱢ ᱥᱮ ᱠᱷᱨᱤᱥᱴᱟᱱ ᱫᱷᱚᱨᱚᱢ ᱠᱷᱚᱱ ᱥᱟᱱᱛᱟᱲ ᱛᱮᱠᱚ ᱨᱩᱣᱟᱹᱲᱚᱜ ᱠᱟᱱᱟ᱾ ᱟᱨᱮ ᱵᱚᱭᱦᱟ, ᱤᱧ ᱱᱚᱣᱟᱧ ᱢᱮᱛᱟᱢᱟ, ᱚᱱᱟ ᱢᱮᱱ ᱡᱟᱭᱜᱟ ᱨᱮ ᱟᱢ ᱱᱚᱣᱟ ᱢᱮᱱ ᱦᱩᱭ ᱠᱚᱜ ᱛᱟᱢᱟ ᱡᱮ ᱤᱥᱟᱹᱭ ᱫᱷᱚᱨᱚᱢ ᱠᱷᱚᱱ ᱥᱮ ᱠᱷᱨᱤᱥᱴᱟᱱ ᱫᱷᱚᱨᱚᱢ ᱠᱷᱚᱱ ᱩᱱᱠᱩ ᱫᱚ ᱥᱟᱨᱱᱟ ᱫᱷᱚᱨᱚᱢ ᱛᱮᱠᱚ ᱨᱩᱣᱟᱹᱲ ᱠᱟᱱᱟ, ᱥᱮ ᱵᱤᱫᱤᱱ ᱫᱷᱚᱨᱚᱢ ᱛᱮᱠᱚ ᱨᱩᱣᱟᱹᱲ ᱠᱟᱱᱟ, ᱥᱮ ᱥᱟᱹᱨᱤ ᱫᱷᱚᱨᱚᱢ ᱛᱮᱠᱚ ᱨᱩᱣᱟᱹᱲ ᱠᱟᱱᱟ, ᱥᱮ ᱨᱟᱢ ᱥᱟᱹᱫᱷᱩ ᱫᱷᱚᱨᱚᱢ ᱛᱮᱠᱚ ᱨᱩᱣᱟᱹᱲ ᱠᱟᱱᱟ, ᱥᱮ ᱟᱨ ᱪᱮᱫ ᱠᱚ ᱢᱮᱱᱟᱜᱼᱟ, ᱦᱤᱱᱫᱩ ᱫᱷᱚᱨᱚᱢ ᱠᱚᱛᱮ ᱠᱚ ᱨᱩᱣᱟᱹᱲ ᱠᱟᱱᱟ, ᱚᱱᱟᱢ ᱢᱮᱱ ᱫᱟᱲᱮᱭᱟᱜᱼᱟ᱾ ᱟᱪᱪᱷᱟ ᱵᱚᱭᱦᱟ, ᱴᱷᱤᱠ ᱜᱮᱭᱟ, ᱟᱹᱰᱤ ᱢᱚᱡᱽ ᱠᱟᱛᱷᱟ ᱠᱚ ᱨᱚᱲ ᱢᱟᱢ ᱨᱚᱲᱮᱫ ᱠᱟᱱ, ᱢᱮᱱᱠᱷᱟᱱ ᱢᱤᱫᱴᱮᱡ ᱠᱟᱛᱷᱟᱧ ᱠᱩᱞᱤ ᱢᱮᱭᱟ, ᱚᱠᱚᱭᱴᱟᱜ ᱫᱚ ᱩᱱᱠᱤᱱ ᱟᱢ ᱵᱤᱨᱩᱫᱷ ᱛᱮ ᱵᱷᱤᱰᱤᱭᱳ ᱠᱤᱱ ᱵᱮᱱᱟᱣᱮᱫ ᱠᱟᱱ ᱥᱮ ᱟᱢ ᱠᱤᱱ ᱵᱤᱨᱩᱫᱷ ᱟᱢ ᱠᱟᱱ ᱥᱮ ᱟᱢ ᱵᱟᱵᱚᱛ ᱨᱮ ᱟᱹᱣᱲᱤ ᱥᱟᱹᱣᱲᱤ ᱠᱤᱱ ᱨᱚᱲᱮᱫ ᱠᱟᱱ, ᱩᱱᱠᱤᱱ ᱟᱪᱪᱷᱟ ᱛᱷᱟᱢᱵᱱᱮᱞ ᱨᱮ ᱪᱮᱫ ᱠᱤᱱ ᱚᱞ ᱠᱟᱫᱟ, ᱚᱱᱟ ᱛᱷᱚᱲᱟ ᱜᱟᱱ ᱞᱟᱹᱭ ᱵᱚᱱ ᱢᱮᱥᱮ᱾ ᱡᱟᱦᱟᱸ ᱫᱚ ᱱᱚᱣᱟ ᱵᱟᱨᱭᱟ ᱯᱷᱳᱴᱳ ᱪᱤᱛᱟᱹᱨ ᱵᱮᱱ ᱧᱮᱞᱮᱜᱼᱟ, ᱢᱮᱱᱠᱷᱟᱱ ᱱᱩᱠᱤᱱ ᱤᱧᱟᱹᱜ ᱵᱟᱨᱮ ᱛᱮ ᱟᱹᱰᱤ ᱦᱟᱱᱟ ᱱᱟᱣᱟ ᱠᱤᱱ ᱞᱟᱹᱭ ᱠᱮᱜᱼᱟ᱾ ᱢᱮᱱᱠᱷᱟᱱ ᱟᱹᱠᱤᱱᱟᱜ ᱛᱷᱟᱢᱵᱱᱮᱞ ᱨᱮ ᱡᱟᱦᱟᱸ ᱫᱚ ᱢᱟᱨᱟᱝ ᱵᱩᱨᱩ ᱦᱚᱸ ᱵᱟᱹᱠᱤᱱ ᱚᱞ ᱫᱟᱲᱮᱭᱟᱜ ᱠᱟᱱᱟ᱾ ᱟᱪᱪᱷᱟ᱾ ᱟᱫᱚ ᱚᱸᱰᱮ ᱠᱤᱱ ᱚᱞ ᱟᱠᱟᱫ ᱡᱟᱦᱟᱸ ᱫᱚ, ᱚᱱᱟ ᱪᱮᱫ ᱚᱞ ᱟᱠᱟᱱᱟ, ᱟᱯᱮ ᱜᱮ ᱱᱚᱣᱟ ᱱᱟᱜ ᱤᱧ ᱩᱫᱩᱜ ᱟᱯᱮ ᱠᱟᱱᱟ, ᱪᱮᱫ ᱚᱞ ᱟᱠᱟᱱᱟ, ᱤᱧ ᱦᱚᱸ ᱚᱱᱟ ᱵᱟᱹᱧ ᱯᱩᱥᱴᱟᱹᱣ ᱫᱟᱲᱮᱭᱟᱜ ᱠᱟᱱᱟ, ᱵᱟᱠᱷᱟᱱ ᱟᱨ ᱱᱟᱜ ᱤᱧ ᱵᱟᱹᱧ ᱯᱩᱥᱴᱟᱹᱣ ᱫᱟᱲᱮᱭᱟᱜ, ᱟᱨ ᱱᱟᱜ ᱯᱮ ᱴᱨᱚᱞ ᱤᱧᱟ ᱱᱟᱜ ᱤᱧ᱾ ᱦᱮᱸ? ᱟᱪᱪᱷᱟ, ᱡᱟᱭᱦᱳᱠ, ᱚᱱᱟ ᱫᱚ ᱴᱷᱤᱠ ᱜᱮᱭᱟ᱾ ᱟᱨᱦᱚᱸ ᱪᱮᱫ ᱮ ᱢᱮᱱ ᱦᱚᱪᱚᱭᱮᱫᱟ, ᱚᱱᱟ ᱟᱨᱦᱚᱸ ᱫᱮᱞᱟ ᱵᱚᱱ ᱧᱮᱞ ᱞᱮᱜᱮ᱾ ᱛᱮᱦᱮᱧ ᱢᱤᱫᱴᱤᱡ ᱥᱟᱱᱛᱟᱲ ᱡᱩᱫᱤ ᱠᱷᱨᱤᱥᱴᱟᱱ ᱫᱷᱚᱨᱚᱢ ᱥᱮᱱᱮ ᱪᱟᱞᱟᱜ ᱠᱟᱱᱟ, ᱮᱱᱠᱷᱟᱱ ᱛᱮᱦᱮᱧ ᱢᱤᱫᱴᱤᱡ ᱰᱟᱹᱝᱨᱤ ᱟᱯᱮ ᱢᱮᱨᱚᱢ ᱠᱟᱛᱮ ᱫᱮᱠᱷᱟᱣᱟᱹᱧ ᱯᱮ᱾ ᱱᱚᱣᱟ ᱪᱮᱞᱮᱧᱡᱽ ᱤᱧ ᱮᱢᱟ ᱯᱮ ᱠᱟᱱᱟ, ᱡᱩᱫᱤ ᱢᱮᱨᱚᱢ ᱠᱟᱛᱮ ᱯᱮ ᱫᱮᱠᱷᱟᱣᱟᱹᱧ ᱠᱷᱟᱱ, ᱩᱱ ᱡᱚᱠᱷᱟᱡ ᱤᱧ ᱱᱚᱣᱟ ᱵᱚᱦᱚᱜ ᱟᱯᱮ ᱴᱷᱮᱱᱤᱧ ᱠᱷᱟᱹᱱᱰ ᱨᱮᱜᱮ ᱦᱚᱴᱚ ᱠᱟᱜᱼᱟ᱾ नहीं, नहीं, नहीं। ᱱᱚᱰᱮ ᱱᱚᱣᱟᱭ ᱢᱮᱱᱫᱟ ᱥᱮ ᱠᱷᱨᱤᱥᱴᱟᱱ ᱠᱚ ᱪᱮᱞᱮᱧᱡᱽ ᱮ ᱮᱢᱟᱣ ᱠᱟᱱᱟ, ᱥᱮ ᱱᱚᱣᱟᱭ ᱢᱮᱱ ᱦᱚᱪᱚᱭᱮᱫᱟ ᱡᱮ ᱥᱟᱱᱛᱟᱲ ᱠᱚ ᱛᱤᱱᱟᱹᱜ ᱯᱮ ᱤᱥᱟᱹᱭ ᱠᱟᱱ, ᱟᱯᱮ ᱢᱤᱫᱴᱮᱱ ᱰᱟᱹᱝᱨᱤ ᱠᱷᱚᱱ ᱢᱮᱨᱚᱢ ᱵᱮᱱᱟᱣ ᱦᱚᱪᱚᱭ ᱯᱮ, ᱛᱚᱵᱮ ᱟᱹᱱᱤᱡ ᱤᱧ ᱯᱟᱹᱛᱭᱟᱹᱜᱼᱟ᱾ ᱟᱨ ᱡᱩᱫᱤ ᱟᱯᱮ ᱰᱟᱹᱝᱨᱤ ᱠᱷᱚᱱ ᱢᱮᱨᱚᱢ ᱯᱮ ᱵᱮᱱᱟᱣᱮᱭᱟ, ᱛᱚᱵᱮ ᱠᱷᱟᱱ ᱤᱧ ᱟᱯᱮ ᱥᱟᱢᱟᱝ ᱨᱮ ᱤᱧᱟᱹᱜ ᱵᱚᱦᱚᱜ ᱤᱧ ᱦᱮᱞᱮᱡ ᱜᱤᱰᱤᱭᱟ ᱥᱮ ᱦᱮᱞᱮᱡ ᱧᱩᱨᱦᱟᱹᱭᱟᱹᱧ ᱢᱮᱱ ᱠᱟᱛᱮ ᱮ ᱢᱮᱱ ᱮᱫᱟ᱾ ᱟᱨᱮ ᱮᱲᱮ ᱨᱤᱯᱳᱨᱴᱟᱨ, ᱥᱟᱹᱨᱤᱭᱟᱜ ᱨᱚᱲ ᱛᱮᱢᱟ ᱦᱚᱲ ᱠᱚ ᱟᱹᱲᱤᱥᱟᱢ ᱠᱟᱱ, ᱚᱱᱟᱛᱮ ᱮᱲᱮᱭᱟᱜ ᱮᱢ ᱨᱚᱲ ᱵᱟᱲᱟᱭ᱾ ᱴᱷᱤᱠ ᱜᱮᱭᱟ, ᱟᱢᱤᱧ ᱠᱩᱞᱤᱭᱮᱫ ᱢᱮᱭᱟ᱾ ᱟᱪᱪᱷᱟ, ᱟᱢ ᱦᱚᱸ ᱟᱪᱪᱷᱟ ᱡᱟᱦᱟᱸ ᱨᱮᱜᱮᱢ ᱯᱟᱹᱛᱭᱟᱹᱣ ᱠᱟᱱ, ᱵᱟᱝ ᱫᱚ ᱥᱟᱨᱱᱟ ᱨᱮᱢ ᱯᱟᱹᱛᱭᱟᱹᱣ ᱠᱟᱱ, ᱵᱟᱝ ᱫᱚ ᱥᱟᱹᱨᱤ ᱨᱮᱢ ᱯᱟᱹᱛᱭᱟᱹᱣ ᱠᱟᱱ, ᱵᱟᱝ ᱫᱚ ᱵᱤᱸᱫᱤ ᱨᱮᱢ ᱯᱟᱹᱛᱭᱟᱹᱣ ᱠᱟᱱ, ᱵᱟᱝ ᱫᱚ ᱨᱟᱢ ᱥᱟᱹᱫᱷᱩ ᱨᱮ, ᱚᱱᱟ ᱫᱚ ᱵᱟᱹᱧ ᱢᱮᱱᱫᱟ᱾ ᱡᱮᱞᱮᱠᱟ ᱟᱢ ᱠᱷᱨᱤᱥᱴᱟᱱ ᱠᱚ ᱥᱮ ᱤᱥᱟᱹᱭ ᱠᱚ ᱪᱮᱞᱮᱧᱡᱽ ᱮᱢ ᱮᱢᱟ ᱠᱚ ᱠᱟᱱᱟ, ᱚᱱᱟ ᱪᱮᱞᱮᱧᱡᱽ ᱜᱮ ᱟᱢ ᱛᱮ ᱟᱢ ᱟᱯᱱᱟᱨ ᱡᱚᱝ ᱢᱮ ᱢᱟᱥᱮ᱾ ᱟᱢ ᱜᱮ ᱟᱪᱪᱷᱟ ᱡᱩᱫᱤ ᱥᱟᱹᱨᱤ ᱜᱮᱢ ᱯᱟᱹᱛᱭᱟᱹᱣ ᱠᱟᱱ ᱠᱷᱟᱱ ᱥᱟᱨᱱᱟ ᱨᱮ, ᱥᱮ ᱥᱟᱹᱨᱤ ᱜᱮ ᱟᱢ ᱜᱮ ᱟᱹᱰᱤ ᱢᱟᱨᱟᱝ ᱯᱟᱣᱟᱨᱯᱷᱩᱞ ᱮᱢ ᱞᱟᱹᱭᱚᱜ ᱠᱟᱱ ᱠᱷᱟᱱ, ᱟᱢ ᱜᱮ ᱟᱪᱪᱷᱟ ᱢᱤᱫᱴᱮᱡ ᱰᱟᱹᱝᱨᱤ ᱠᱷᱚᱱ ᱢᱮᱨᱚᱢ ᱵᱮᱱᱟᱣ ᱮᱢ᱾ ᱤᱧ ᱦᱚᱸ ᱛᱚᱵᱮᱧ ᱯᱟᱹᱛᱭᱟᱹᱜᱼᱟ ᱟᱢᱮᱢ ᱥᱟᱨᱱᱟ ᱫᱷᱚᱨᱚᱢ ᱨᱮᱱ ᱦᱚᱲ ᱠᱟᱱᱟ, ᱤᱧ ᱦᱚᱸᱧ ᱯᱟᱹᱛᱭᱟᱹᱜᱼᱟ ᱟᱢ ᱥᱟᱹᱨᱤ ᱫᱷᱚᱨᱚᱢ ᱨᱮᱱ ᱦᱚᱲ ᱠᱟᱱᱟ, ᱥᱮ ᱤᱧ ᱦᱚᱸᱧ ᱯᱟᱹᱛᱭᱟᱹᱜᱼᱟ ᱟᱢᱮᱢ ᱵᱤᱫᱤᱱ ᱫᱷᱚᱨᱚᱢ ᱨᱮᱱ ᱦᱚᱲ ᱠᱟᱱᱟ᱾ ᱛᱚ ᱱᱚᱣᱟ ᱪᱮᱞᱮᱧᱡᱽ ᱫᱚ ᱵᱮᱠᱟᱨ ᱜᱮ ᱛᱟᱢᱟ᱾ ᱚᱱᱟ ᱤᱭᱟᱹᱛᱮ ᱱᱚᱣᱟ ᱪᱮᱞᱮᱧᱡᱽ ᱡᱩᱫᱤ ᱟᱢ ᱠᱷᱨᱤᱥᱴᱟᱱ ᱠᱚ ᱥᱮ ᱤᱥᱟᱹᱭ ᱠᱚ ᱮᱢ ᱫᱟᱲᱮᱭᱟᱠᱚ ᱠᱷᱟᱱ, ᱱᱚᱣᱟ ᱪᱮᱞᱮᱧᱡᱽ ᱟᱢ ᱛᱮᱦᱚᱸ ᱟᱢᱮᱢ ᱫᱟᱲᱮᱭᱟᱜᱼᱟ᱾ ᱡᱩᱫᱤ ᱟᱢᱮᱢ ᱠᱚᱨᱟᱣ ᱫᱟᱲᱮᱭᱟᱜᱼᱟ, ᱛᱚᱵᱮ ᱤᱧ ᱦᱚᱸᱧ ᱯᱟᱹᱛᱭᱟᱹᱜᱼᱟ᱾ ᱞᱟᱸᱫᱟᱭ ᱞᱮᱠᱟ ᱫᱚ ᱢᱚᱛᱞᱚᱵ ᱱᱚᱝᱠᱟᱱ ᱱᱤᱭᱩᱡᱽ ᱥᱮ ᱱᱚᱝᱠᱟᱱ ᱨᱤᱯᱳᱨᱴᱟᱨ ᱫᱚ ᱪᱮᱫ ᱮᱢ ᱢᱮᱱᱟ, ᱟᱨ ᱞᱟᱸᱫᱟ ᱜᱮ ᱛᱩᱫᱩᱜᱼᱟ᱾ ᱚᱱᱟᱛᱮ ᱱᱚᱝᱠᱟ ᱫᱚ ᱟᱞᱚᱢ ᱨᱤᱯᱳᱨᱴᱟᱨ ᱵᱟᱲᱟᱭ ᱛᱟᱵᱚᱱᱟ, ᱮᱱᱛᱮᱫ ᱞᱟᱸᱫᱟ ᱜᱮ ᱵᱩᱡᱷᱟᱹᱜ ᱠᱟᱱᱟ᱾ ᱴᱷᱤᱠ ᱜᱮᱭᱟ, ᱟᱨᱦᱚᱸ ᱫᱮᱞᱟ ᱵᱚᱱ ᱧᱮᱞ ᱤᱫᱤ ᱛᱟᱭ ᱞᱟᱹᱜᱤᱫ ᱪᱮᱫ ᱠᱚᱭ ᱢᱮᱱ ᱦᱚᱪᱚᱭᱮᱫᱟ ᱥᱮ ᱪᱮᱫ ᱮ ᱢᱮᱱᱫᱟ, ᱚᱱᱟ ᱵᱚᱱ ᱧᱮᱞ ᱞᱟᱹᱜᱤᱫ᱾ ᱱᱚᱰᱮ ᱱᱚᱣᱟᱭ ᱢᱮᱱ ᱦᱚᱪᱚᱭᱮᱫᱟ ᱡᱮ ᱥᱟᱱᱛᱟᱲ ᱠᱚᱣᱟᱜ ᱛᱩᱢᱫᱟᱜ ᱴᱟᱢᱟᱠ ᱥᱮ ᱥᱟᱱᱛᱟᱲ ᱛᱮ ᱟᱞᱚᱯᱮ ᱨᱚᱲᱟ, ᱛᱩᱢᱫᱟᱜ ᱴᱟᱢᱟᱠ ᱟᱞᱚᱯᱮ ᱵᱮᱵᱚᱦᱟᱨᱟ᱾ ᱟᱨᱮ ᱵᱷᱟᱭ, ᱟᱢ ᱢᱟᱥᱮ ᱟᱢᱟᱜ ᱧᱩᱛᱩᱢ ᱞᱟᱹᱭ ᱛᱟᱢ, ᱪᱮᱫ ᱠᱟᱱ ᱛᱟᱢᱟ? ᱤᱧᱟᱹᱜ ᱧᱩᱛᱩᱢ ᱤᱧ ᱞᱟᱹᱭᱟᱢ ᱠᱟᱱᱟ, ᱢᱤᱥᱴᱟᱨ ᱥᱩᱵᱨᱚᱛ ᱠᱩᱢᱟᱨ ᱢᱩᱨᱢᱩ᱾ ᱦᱮᱸ? ᱢᱤᱥᱴᱟᱨ ᱥᱩᱵᱨᱚᱛ ᱠᱩᱢᱟᱨ ᱢᱩᱨᱢᱩ᱾ अच्छा। ᱟᱪᱪᱷᱟ, ᱢᱟᱥᱮ ᱜᱩᱜᱩᱞ ᱩᱱᱤ ᱯᱟᱲᱦᱟᱣ ᱟᱸᱡᱚᱢ ᱵᱚᱱ ᱢᱮ ᱚᱱᱟ ᱠᱩᱢᱟᱨ ᱵᱟᱵᱚᱫ ᱨᱮ᱾ कुमार कौन सी जाति के होते हैं? विकिपीडिया के मुताबिक, कुमार एक उपाधि है जो मुख्य रूप से भारत, बांग्लादेश और नेपाल में राजकुमार को दर्शाते हुए पाई जाती है, जो राजा, राणा या ठाकुर के पुत्रों का उल्लेख करती है। ये राजपूत उपाधि कुंवर का पर्याय है। शीर्षक का दक्षिण भारतीय संस्करण कुमार है। ᱛᱚ ᱱᱚᱰᱮᱢ ᱟᱸᱡᱚᱢ ᱠᱮᱫᱟ ᱛᱚ, ᱱᱩᱭ ᱜᱩᱜᱩᱞ ᱨᱟᱱᱤ ᱪᱮᱫ ᱞᱮᱠᱟᱭ ᱯᱟᱲᱦᱟᱣ ᱟᱸᱡᱚᱢᱟᱫ ᱵᱚᱱᱟ᱾ ᱪᱮᱫ ᱟᱢᱮᱢ ᱥᱟᱱᱛᱟᱲ ᱠᱟᱱ ᱜᱮᱭᱟ ᱛᱷᱚᱨ? ᱥᱮ ᱥᱟᱱᱛᱷᱟᱞ ᱨᱮ ᱢᱮᱥᱟᱜ ᱞᱟᱹᱜᱤᱫ ᱚᱱᱟ ᱢᱩᱨᱢᱩ ᱫᱚᱢ ᱞᱟᱜᱟᱣ ᱟᱠᱟᱫ ᱛᱟᱢᱟ, ᱥᱟᱱᱛᱷᱟᱞ ᱠᱚᱣᱟᱜ ᱴᱟᱭᱴᱮᱞ ᱮᱢ ᱟᱯᱱᱟᱨ ᱠᱮᱫᱟ? ᱟᱢ ᱢᱟ ᱚᱞᱨᱮᱰᱤ ᱥᱩᱵᱨᱚᱛ ᱠᱩᱢᱟᱨ ᱠᱟᱱᱟᱢ, ᱠᱩᱢᱟᱨ ᱛᱟᱭᱱᱚᱢ ᱨᱮ ᱟᱨᱦᱚᱸ ᱴᱟᱭᱴᱮᱞ ᱥᱟᱱᱛᱷᱟᱞ ᱠᱚᱣᱟᱜ ᱮᱢ ᱞᱟᱜᱟᱣ ᱠᱟᱜᱼᱟ᱾ ᱯᱟᱥᱮᱡ ᱫᱚ ᱪᱮᱫ ᱪᱚᱝ ᱜᱚᱲᱵᱚᱲ ᱢᱮᱱᱟᱜᱼᱟ᱾ ᱥᱩᱵᱨᱚᱛ ᱠᱩᱢᱟᱨ, ᱤᱱᱟᱹ ᱛᱟᱭᱱᱚᱢ ᱨᱮ ᱢᱩᱨᱢᱩ, ᱢᱟᱱᱮ ᱟᱢ ᱫᱚ ᱥᱩᱵᱨᱚᱛ ᱠᱩᱢᱟᱨ ᱠᱟᱱᱟᱢ, ᱢᱮᱱᱠᱷᱟᱱ ᱥᱟᱱᱛᱷᱟᱞ ᱠᱚ ᱛᱟᱞᱟᱨᱮ ᱥᱟᱱᱛᱷᱟᱞ ᱜᱟᱛᱷᱟ ᱨᱮ ᱵᱚᱞᱚ ᱞᱟᱹᱜᱤᱫ ᱟᱢ ᱫᱚ ᱚᱱᱟ ᱴᱟᱭᱴᱮᱞ, ᱥᱟᱱᱛᱷᱟᱞ ᱠᱚᱣᱟᱜ ᱴᱟᱭᱴᱮᱞ ᱫᱚᱢ ᱟᱯᱱᱟᱨ ᱠᱟᱫᱟ, ᱡᱟᱛᱮ ᱥᱟᱱᱛᱷᱟᱞ ᱠᱚ ᱛᱟᱞᱟᱨᱮ ᱦᱮᱡ ᱠᱟᱛᱮ ᱥᱟᱹᱨᱤᱭᱟᱜ ᱨᱚᱲ ᱛᱮᱢᱟ ᱦᱚᱲ ᱠᱚ ᱟᱹᱲᱤᱥᱟᱢ ᱠᱟᱱ, ᱛᱚ ᱮᱲᱮᱭᱟᱜ ᱮᱢ ᱨᱤᱯᱳᱨᱴᱟᱨ ᱫᱟᱲᱮᱭᱟᱜᱼᱟ ᱥᱮ ᱮᱲᱮᱭᱟᱜ ᱮᱢ ᱱᱤᱭᱩᱡᱽ ᱫᱟᱲᱮᱭᱟᱜᱼᱟ, ᱦᱮᱸ ᱥᱮ ᱵᱟᱝ? ᱛᱚ ᱚᱱᱟ ᱠᱷᱟᱹᱛᱤᱨ ᱛᱮᱧ ᱢᱮᱛᱟᱢ ᱠᱟᱱᱟ, ᱚᱱᱠᱟ ᱮᱲᱮᱭᱟᱜ ᱫᱚ ᱟᱞᱚᱢ ᱨᱤᱯᱳᱨᱴᱟᱨ ᱵᱟᱲᱟᱭᱟ ᱥᱮ ᱚᱱᱠᱟ ᱮᱲᱮᱭᱟᱜ ᱫᱚ ᱟᱞᱚᱢ ᱱᱤᱭᱩᱡᱽ ᱵᱟᱲᱟᱭᱟ᱾ ᱮᱱᱛᱮ ᱟᱢ ᱫᱚ ᱥᱟᱱᱛᱷᱟᱞ ᱫᱚᱢ ᱵᱟᱝ ᱠᱟᱱᱟ, ᱟᱢ ᱫᱚ ᱥᱩᱵᱨᱚᱛ ᱠᱩᱢᱟᱨ ᱠᱟᱱᱟᱢ, ᱚᱠᱟᱴᱟᱜ ᱫᱚ ᱞᱟᱹᱴᱩ ᱯᱚᱨᱡᱟ ᱡᱟᱹᱛ ᱨᱮᱱ ᱦᱚᱲ ᱠᱟᱱᱟᱢ᱾ ᱟᱨ ᱟᱢ ᱫᱚ ᱟᱞᱮ ᱠᱚ ᱛᱟᱞᱟᱨᱮ ᱦᱮᱡ ᱠᱟᱛᱮ ᱪᱮᱫ ᱞᱟᱹᱜᱤᱫ ᱟᱞᱮ ᱥᱟᱱᱛᱷᱟᱞ ᱠᱚᱣᱟᱜ ᱴᱟᱭᱴᱮᱞ ᱟᱯᱱᱟᱨ ᱠᱟᱛᱮ ᱱᱚᱰᱮ ᱥᱩᱵᱨᱚᱛ ᱠᱩᱢᱟᱨ ᱢᱩᱨᱢᱩ ᱥᱮ ᱥᱩᱵᱨᱚᱛ ᱠᱩᱢᱟᱨ ᱢᱟᱨᱰᱤᱢ ᱚᱞᱚᱜ ᱠᱟᱱᱟ? ᱟᱢ ᱫᱚ ᱚᱱᱟᱛᱮᱧ ᱢᱮᱛᱟᱢ ᱠᱟᱱᱟ, ᱥᱟᱱᱛᱷᱟᱞ ᱠᱚ ᱛᱟᱞᱟᱨᱮ ᱮᱲᱮ ᱨᱤᱯᱳᱨᱴᱟᱨ ᱫᱚ ᱟᱞᱚᱢ ᱵᱮᱱᱟᱜᱼᱟ ᱥᱮ ᱮᱲᱮᱭᱟᱜ ᱫᱚ ᱟᱞᱚᱢ ᱯᱟᱥᱱᱟᱣᱟ᱾ ᱥᱟᱹᱨᱤᱭᱟᱜ ᱨᱚᱲ ᱛᱮ ᱡᱩᱫᱤ ᱦᱚᱲ ᱠᱚ ᱟᱹᱲᱤᱥᱟᱢ ᱠᱟᱱᱟ, ᱛᱚ ᱮᱲᱮᱭᱟᱜ ᱦᱚᱸ ᱟᱞᱚᱢ ᱞᱟᱹᱭᱟ᱾ ᱟᱢ ᱫᱚ ᱚᱠᱚᱭ ᱩᱱᱠᱩ ᱠᱩᱢᱟᱨ ᱡᱟᱹᱛ ᱠᱟᱱᱟ ᱠᱚ, ᱩᱱᱠᱩ ᱛᱟᱞᱟᱨᱮ ᱱᱚᱣᱟ ᱨᱤᱯᱳᱨᱴᱟᱨ ᱫᱚ ᱤᱫᱤᱭ ᱛᱟᱢ᱾ ᱛᱚ ᱱᱚᱣᱟ ᱜᱮ ᱢᱚᱡᱽ ᱦᱩᱭᱩᱜᱼᱟ ᱥᱮ ᱟᱹᱰᱤ ᱢᱚᱡᱽ ᱮᱢ ᱵᱩᱡᱷᱟᱹᱣ ᱠᱚᱜᱼᱟ ᱥᱮ ᱟᱞᱮ ᱦᱚᱸ ᱱᱟᱯᱟᱭ ᱞᱮ ᱵᱩᱡᱷᱟᱹᱣ ᱠᱮᱭᱟ᱾ ᱢᱮᱱᱠᱷᱟᱱ ᱟᱞᱮ ᱛᱟᱞᱟᱨᱮ ᱱᱚᱝᱠᱟᱱ ᱮᱲᱮᱭᱟᱜ ᱮᱢ ᱟᱹᱜᱩᱭ, ᱛᱚ ᱱᱚᱣᱟ ᱫᱚ ᱟᱹᱰᱤ ᱟᱹᱲᱤᱥ ᱵᱩᱡᱷᱟᱹᱜ ᱠᱟᱱᱟ ᱥᱮ ᱢᱚᱱ ᱨᱮ ᱢᱚᱡᱽ ᱵᱟᱝ ᱵᱩᱡᱷᱟᱹᱜ ᱠᱟᱱᱟ᱾ ᱛᱚ ᱴᱷᱤᱠ ᱜᱮᱭᱟ, ᱟᱪᱪᱷᱟ, ᱡᱟᱭᱦᱳᱠ, ᱟᱨᱦᱚᱸ ᱵᱚᱱ ᱧᱮᱞ ᱤᱫᱤ ᱞᱟᱹᱜᱤᱫ ᱪᱮᱫ ᱠᱚᱭ ᱢᱮᱱ ᱦᱚᱪᱚᱭᱮᱫᱟ, ᱫᱮᱞᱟ ᱵᱚᱱ ᱧᱮᱞ ᱞᱮᱛᱟᱭ ᱜᱮ᱾ ᱠᱷᱨᱤᱥᱴᱤᱭᱟᱱ ᱠᱟᱱᱟ ᱯᱮ, ᱡᱟᱦᱟᱸ ᱞᱮᱠᱟ ᱥᱤᱸᱫᱩᱨ ᱠᱚ ᱯᱮ ᱦᱚᱨᱚᱜᱟ, ᱚᱱᱟ ᱥᱤᱸᱫᱩᱨ ᱠᱚ ᱟᱞᱚ ᱯᱮ ᱦᱚᱨᱚᱜᱟ᱾ ᱟᱯᱮ ᱫᱚ ᱟᱥᱚᱞ ᱠᱷᱨᱤᱥᱴᱤᱭᱟᱱ ᱠᱟᱱᱟ ᱯᱮ ᱵᱟᱠᱷᱟᱱ᱾ ᱱᱚᱰᱮ ᱢᱮᱱ ᱦᱚᱪᱚᱭᱮᱫ ᱠᱟᱱᱟ ᱡᱮ ᱠᱷᱨᱤᱥᱴᱟᱱ ᱠᱚᱫᱚ ᱟᱞᱚᱯᱮ ᱥᱤᱸᱫᱩᱨᱚᱜᱼᱟ᱾ ᱛᱚ ᱱᱚᱰᱮ ᱟᱹᱰᱤ ᱢᱚᱡᱽ ᱠᱟᱛᱷᱟᱢ ᱢᱮᱱ ᱠᱟᱫᱟ, ᱜᱟᱡᱟᱲ ᱵᱟᱦᱟ ᱰᱤᱡᱤᱴᱟᱞ ᱱᱤᱭᱩᱡᱽ, ᱵᱟᱝ, ᱵᱟᱝ, ᱵᱤᱨ ᱵᱟᱦᱟ ᱜᱟᱡᱟᱲ, ᱵᱤᱨ ᱵᱟᱦᱟ ᱰᱤᱡᱤᱴᱟᱞ ᱱᱤᱭᱩᱡᱽ, ᱪᱮᱫ ᱱᱚᱣᱟ ᱢᱚᱪᱟ ᱦᱚᱸ ᱵᱟᱝ ᱦᱩᱭᱩᱜ ᱠᱟᱱᱟ ᱢᱚᱡᱽ ᱛᱮᱜᱮ, ᱵᱤᱨ ᱵᱟᱦᱟ ᱰᱤᱡᱤᱴᱟᱞ ᱱᱤᱭᱩᱡᱽ᱾ ᱛᱚ ᱟᱹᱰᱤ ᱢᱚᱡᱽ ᱠᱟᱛᱷᱟᱢ ᱢᱮᱱ ᱠᱟᱫᱟ ᱡᱮ ᱟᱯᱮ ᱠᱷᱨᱤᱥᱴᱟᱱ ᱠᱚ ᱥᱮ ᱟᱯᱮ ᱤᱥᱟᱹᱭ ᱠᱚᱫᱚ ᱟᱞᱚᱯᱮ ᱥᱤᱸᱫᱩᱨᱚᱜᱼᱟ᱾ ᱤᱧ ᱫᱚ ᱱᱚᱣᱟ ᱜᱤᱧ ᱢᱮᱱᱟ, ᱱᱚᱣᱟ ᱡᱟᱭᱜᱟ ᱨᱮ ᱟᱢ ᱫᱚ ᱱᱚᱣᱟ ᱢᱮᱱ ᱦᱩᱭᱩᱜ ᱡᱟᱹᱨᱩᱲ ᱠᱚᱜ ᱛᱟᱢᱟ, ᱟᱵᱚ ᱥᱟᱱᱛᱷᱟᱞ ᱠᱚᱫᱚ ᱵᱟᱵᱚᱱ ᱥᱤᱸᱫᱩᱨᱚᱜᱼᱟ, ᱥᱮ ᱟᱵᱚ ᱥᱟᱱᱛᱷᱟᱞ ᱠᱚᱨᱮᱱ ᱵᱟᱹᱦᱩ ᱠᱩᱲᱤ ᱠᱚᱫᱚ ᱵᱟᱵᱚᱱ ᱥᱤᱸᱫᱩᱨ ᱦᱚᱪᱚ ᱠᱚᱣᱟ ᱥᱮ ᱵᱟᱵᱚᱱ ᱥᱤᱸᱫᱩᱨ ᱠᱚᱣᱟ, ᱱᱚᱣᱟ ᱠᱟᱛᱷᱟ ᱢᱮᱱ ᱦᱩᱭᱩᱜ ᱡᱟᱹᱨᱩᱲ ᱠᱚᱜ ᱛᱟᱦᱮᱸ ᱛᱟᱢᱟ᱾ ᱪᱮᱫᱟᱜ ᱱᱚᱣᱟ ᱫᱚᱧ ᱢᱮᱛᱟᱢ ᱠᱟᱱᱟ? ᱮᱱᱛᱮ ᱟᱵᱚ ᱥᱟᱱᱛᱟᱞ ᱠᱚ ᱞᱟᱹᱜᱤᱫ ᱥᱮ ᱥᱟᱱᱛᱟᱞ ᱠᱚᱣᱟᱜ ᱫᱚ ᱥᱤᱸᱫᱩᱨ ᱫᱚ ᱵᱟᱝ ᱠᱟᱱᱟ᱾ ᱱᱚᱣᱟ ᱫᱚ ᱤᱧ ᱫᱚ ᱵᱟᱹᱧ ᱢᱮᱱᱫᱟ, ᱱᱚᱣᱟ ᱫᱚ ᱱᱚᱣᱟ ᱠᱤᱛᱟᱹᱵ ᱜᱮ ᱢᱮᱱᱫᱟ, ᱚᱠᱟᱴᱟᱜ ᱫᱚ The Traditional and Institution of Santhal, ᱱᱚᱣᱟ ᱠᱤᱛᱟᱹᱵ ᱨᱮ ᱱᱚᱣᱟ ᱠᱟᱛᱷᱟᱭ ᱢᱮᱱᱫᱟ ᱡᱮ ᱦᱚᱲᱛᱮ ᱚᱱᱟ ᱠᱤᱛᱟᱹᱵ ᱫᱚ ᱱᱚᱣᱟ ᱜᱮ, ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ᱾ ᱱᱚᱣᱟ ᱯᱩᱛᱷᱤ ᱨᱮᱱᱟᱜ ᱯᱮᱡᱽ ᱱᱚᱢᱵᱚᱨ 13 ᱨᱮᱵᱚᱱ ᱧᱮᱞ ᱫᱟᱲᱮᱭᱟᱜᱼᱟ᱾ ᱟᱨ ᱱᱚᱣᱟ ᱯᱩᱛᱷᱤ ᱨᱮ ᱟᱢᱮᱢ ᱧᱮᱞ ᱞᱮᱠᱷᱟᱱ ᱱᱚᱣᱟ ᱫᱚᱢ ᱧᱮᱞ ᱫᱟᱲᱮᱭᱟᱜᱼᱟ ᱡᱮ ᱟᱵᱚ ᱥᱟᱱᱛᱟᱞ ᱠᱚᱣᱟᱜ ᱫᱚ ᱵᱟᱝ ᱠᱟᱱᱟ ᱥᱤᱸᱫᱩᱨ ᱫᱚ᱾ ᱱᱚᱣᱟ ᱫᱚ ᱫᱤᱠᱩ ᱠᱚ ᱴᱷᱮᱱ ᱠᱷᱚᱱ ᱠᱚ ᱪᱮᱫ ᱟᱹᱜᱩ ᱟᱠᱟᱫᱟ, ᱟᱵᱚ ᱥᱟᱱᱛᱟᱞ ᱨᱮᱱ ᱢᱟᱨᱮ ᱦᱟᱯᱲᱟᱢ ᱠᱚ ᱥᱮ ᱢᱟᱨᱮ ᱦᱟᱲᱟᱢ ᱠᱚ, ᱩᱱᱠᱩ ᱠᱚ ᱪᱮᱫ ᱟᱹᱜᱩ ᱟᱠᱟᱫᱟ᱾ ᱛᱚ ᱚᱱᱟ ᱠᱷᱟᱹᱛᱤᱨ ᱛᱮᱧ ᱢᱮᱱᱫᱟ, ᱟᱢ ᱱᱚᱰᱮᱢ ᱢᱮᱛᱟᱣ ᱠᱟᱱᱟ ᱠᱷᱨᱤᱥᱴᱟᱱ ᱠᱚᱫᱚ ᱟᱞᱚᱯᱮ ᱥᱤᱸᱫᱩᱨᱚᱜᱼᱟ᱾ ᱤᱧ ᱫᱚ ᱱᱚᱣᱟ ᱜᱤᱧ ᱢᱮᱱᱟ, ᱟᱵᱚ ᱥᱟᱱᱛᱟᱞ ᱠᱚᱨᱮᱱ ᱢᱮᱛᱟᱣ ᱠᱚᱢᱮ, ᱟᱵᱚ ᱛᱤᱱᱟᱹᱜ ᱥᱟᱱᱛᱟᱲ ᱢᱮᱱᱟᱜ ᱵᱚ, ᱥᱟᱱᱟᱢ ᱜᱮ ᱢᱮᱛᱟᱣ ᱠᱚᱢᱮ, ᱟᱞᱚᱵᱚᱱ ᱥᱤᱸᱫᱩᱨᱚᱜ ᱢᱟ᱾ ᱠᱷᱨᱤᱥᱴᱤᱭᱟᱱ, ᱠᱷᱨᱤᱥᱴᱤᱭᱟᱱ ᱦᱟᱺᱰᱤ ᱵᱷᱟᱹᱴᱤ ᱨᱮ ᱯᱩᱨᱟᱹ ᱠᱚ ᱜᱩᱲᱫᱟᱹ ᱵᱟᱲᱟᱜ ᱠᱟᱱᱟ, ᱦᱟᱺᱰᱤ ᱧᱩ ᱠᱟᱛᱮ ᱯᱩᱨᱟᱹ ᱵᱩᱞ ᱴᱚᱭᱟ ᱠᱟᱛᱮ ᱠᱚ ᱛᱟᱦᱮᱱ ᱠᱟᱱᱟ᱾ ᱟᱯᱮ ᱠᱷᱨᱤᱥᱴᱤᱭᱟᱱ ᱦᱚᱸᱧ ᱢᱮᱛᱟ ᱯᱮ ᱠᱟᱱᱟ, ᱟᱯᱮ ᱦᱟᱺᱰᱤ ᱧᱩ ᱦᱚᱸ ᱵᱟᱹᱜᱤ ᱯᱮ᱾ ᱱᱚᱰᱮ ᱟᱨᱦᱚᱸ ᱟᱹᱰᱤ ᱢᱚᱡᱽ ᱠᱟᱛᱷᱟᱢ ᱢᱮᱱᱫᱟ ᱡᱮ ᱠᱤᱪᱷᱩ ᱜᱟᱱ ᱠᱷᱨᱤᱥᱴᱟᱱ ᱠᱚ ᱧᱩ ᱴᱚᱭᱵᱟ ᱠᱚᱜ ᱠᱟᱱᱟ ᱠᱚ ᱥᱮ ᱧᱩ ᱩᱞᱴᱟᱹᱣ ᱠᱚᱜ ᱠᱟᱱᱟ ᱠᱚ ᱥᱮ ᱟᱹᱰᱤ ᱚᱱᱠᱟ ᱦᱟᱺᱰᱤ ᱧᱩ ᱛᱮᱠᱚ ᱡᱚᱵᱮ ᱠᱚᱜ ᱠᱟᱱᱟ᱾ ᱛᱚ ᱱᱚᱣᱟ ᱠᱚ ᱛᱟᱞᱟᱨᱮ ᱤᱧ ᱠᱷᱨᱤᱥᱴᱟᱱ ᱠᱚ ᱞᱟᱹᱜᱤᱫ ᱱᱚᱣᱟ ᱜᱤᱧ ᱢᱮᱱᱟ, ᱛᱮ ᱛᱷᱚᱲᱟ ᱜᱟᱱ ᱦᱚᱸ ᱞᱟᱡᱟᱣ ᱵᱟᱵᱚᱱ ᱵᱩᱡᱷᱟᱹᱣ ᱮᱫᱟ᱾ ᱢᱤᱫᱴᱮᱡ ᱱᱚᱝᱠᱟ ᱢᱟᱹᱥᱤ ᱫᱷᱚᱨᱚᱢ ᱟᱯᱱᱟᱨ ᱠᱟᱛᱮ ᱥᱮ ᱡᱤᱥᱩ ᱢᱟᱹᱥᱤ ᱟᱸᱜᱚᱪ ᱠᱟᱛᱮ ᱛᱮᱦᱮᱧ ᱦᱟᱺᱰᱤ ᱧᱩ ᱛᱮᱵᱚᱱ ᱡᱚᱵᱮ ᱠᱚᱜ ᱠᱟᱱᱟ, ᱩᱞᱴᱟᱹᱣ ᱠᱚᱜ ᱠᱟᱱᱟ ᱵᱚᱱ᱾ ᱞᱟᱡᱟᱣ ᱫᱚᱨᱠᱟᱨ ᱥᱮ ᱟᱵᱚ ᱦᱩᱫᱤᱥᱚᱜ ᱫᱚᱨᱠᱟᱨ ᱡᱮ ᱤᱧ ᱪᱮᱫ ᱞᱮᱠᱟ ᱱᱤᱛᱚᱜ ᱛᱟᱦᱮᱱ ᱦᱩᱭᱩᱜ ᱛᱤᱧᱟᱹ ᱥᱮ ᱪᱮᱫ ᱞᱮᱠᱟᱧ ᱛᱟᱦᱮᱱ ᱞᱮᱨᱮ ᱤᱧ ᱫᱚ ᱦᱚᱲ ᱥᱟᱢᱟᱝ ᱨᱮ ᱢᱚᱡᱽ ᱤᱧ ᱧᱮᱞᱚᱜᱼᱟ᱾ ᱟᱢ ᱡᱩᱫᱤ ᱢᱟᱹᱥᱤ ᱟᱸᱜᱚᱪ ᱠᱟᱛᱮ ᱟᱢ ᱧᱩ ᱩᱞᱴᱟᱹᱣ ᱠᱚᱜ ᱟᱢ, ᱯᱟᱜᱷᱟ ᱠᱚᱨᱮᱢ ᱥᱚᱞᱚᱝ ᱦᱟᱹᱯᱤ ᱠᱚᱜᱼᱟ ᱟᱨ ᱦᱚᱲ ᱠᱚ ᱧᱮᱞ ᱢᱮᱭᱟ, ᱛᱚᱵᱮ ᱟᱢ ᱧᱮᱞᱛᱮ ᱦᱚᱲ ᱫᱚ ᱪᱮᱫ ᱠᱚ ᱢᱮᱱᱟ? ᱟᱢᱟᱜ ᱢᱮᱫᱦᱟ ᱧᱮᱞᱛᱮ ᱦᱚᱲ ᱫᱚ ᱪᱮᱫ ᱠᱚ ᱢᱮᱱᱟ? ᱱᱩᱭ ᱫᱚ ᱦᱟᱺᱰᱤ ᱧᱩ ᱤᱥᱟᱹᱭ ᱠᱟᱱᱟᱭ᱾ ᱛᱮᱦᱮᱧ ᱟᱢ ᱜᱷᱟᱨᱚᱸᱡᱽ ᱠᱷᱚᱱᱮᱢ ᱩᱰᱩᱠ ᱪᱟᱞᱟᱜ ᱨᱮᱦᱚᱸ ᱦᱚᱲ ᱤᱱᱟᱹ ᱧᱮᱞ ᱛᱮᱜᱮ ᱠᱚ ᱩᱨᱩᱢ ᱢᱮᱭᱟ ᱡᱮ ᱱᱩᱭ ᱫᱚ ᱢᱤᱫᱴᱮᱡ ᱦᱟᱺᱰᱤ ᱧᱩ ᱤᱥᱟᱹᱭ ᱠᱟᱱᱟᱭ᱾ ᱛᱚ ᱛᱤᱱᱟᱹᱜ ᱞᱟᱡᱟᱣ ᱯᱟᱲᱟᱣ ᱨᱮᱱᱟᱜ ᱠᱟᱛᱷᱟ᱾ ᱚᱱᱟᱛᱤᱧ ᱢᱮᱛᱟ ᱯᱮ ᱠᱟᱱᱟ, ᱦᱟᱺᱰᱤ ᱧᱩ ᱫᱚ ᱵᱟᱹᱜᱤ ᱯᱮ᱾ ᱟᱯᱮ ᱯᱮ ᱜᱩᱱᱟᱹᱱᱚᱜ ᱠᱟᱱᱟ ᱡᱮ ᱱᱩᱭ ᱵᱚᱭᱦᱟ ᱞᱮᱠᱟ ᱟᱯᱮ ᱯᱮ ᱟᱹᱠᱤᱞᱚᱜᱼᱟ ᱦᱟᱺᱰᱤ ᱧᱩ ᱠᱟᱛᱮ᱾ ᱦᱩᱭ ᱫᱟᱲᱮᱭᱟᱜᱼᱟ ᱱᱩᱭ ᱫᱚ ᱦᱟᱺᱰᱤ ᱧᱩ ᱠᱟᱛᱮ ᱮ ᱟᱹᱠᱤᱞ ᱠᱟᱱᱟ᱾ ᱪᱮᱫᱟᱜ ᱮᱱᱛᱮ ᱢᱤᱫᱴᱮᱡ ᱥᱟᱱᱛᱟᱞ ᱠᱚᱣᱟᱜ ᱯᱩᱛᱷᱤ ᱚᱠᱟᱴᱟᱜ ᱫᱚ ᱦᱤᱴᱟᱹᱞ ᱠᱚ ᱢᱮᱛᱟᱜ ᱠᱟᱱ, ᱦᱤᱴᱟᱹᱞ ᱯᱩᱛᱷᱤ ᱯᱮᱡᱽ ᱱᱚᱢᱵᱚᱨ 30 ᱨᱮᱵᱚᱱ ᱧᱮᱞ ᱠᱷᱟᱱ ᱚᱸᱰᱮ ᱵᱚᱱ ᱧᱮᱞ ᱫᱟᱲᱮᱭᱟᱜᱼᱟ ᱡᱮ ᱱᱚᱣᱟ ᱠᱟᱛᱷᱟᱭ ᱢᱮᱱᱫᱟ ᱡᱮ ᱥᱟᱱᱛᱟᱞ ᱠᱚ ᱥᱮ ᱦᱚᱲ ᱦᱚᱯᱚᱱ ᱫᱚ ᱛᱤᱥ ᱠᱷᱚᱱ ᱠᱚ ᱟᱹᱠᱤᱞ ᱠᱟᱱᱟ᱾ ᱱᱚᱰᱮ ᱱᱚᱣᱟ ᱠᱟᱛᱷᱟᱭ ᱢᱮᱱ ᱦᱚᱪᱚᱭᱮᱫᱟ, ᱱᱚᱜᱼᱚᱭ ᱧᱮᱞ ᱛᱟᱵᱚᱱ ᱯᱮ ᱡᱮ ᱦᱚᱲ ᱦᱚᱯᱚᱱ ᱫᱚ ᱦᱟᱺᱰᱤ ᱧᱩ ᱠᱟᱛᱮ ᱡᱟᱹᱯᱤᱫ ᱵᱮᱨᱮᱫ ᱛᱟᱭᱱᱚᱢ ᱠᱚ ᱟᱹᱠᱤᱞ ᱠᱟᱱᱟ ᱥᱮ ᱠᱚ ᱥᱮᱭᱟᱱ ᱠᱟᱱᱟ᱾ ᱛᱚ ᱱᱚᱣᱟ ᱠᱷᱟᱹᱛᱤᱨ ᱛᱮ ᱱᱚᱣᱟ ᱯᱟᱥᱮᱡ ᱯᱮ ᱵᱟᱰᱟᱭ, ᱚᱱᱟ ᱠᱷᱟᱹᱛᱤᱨ ᱛᱮᱜᱮ ᱯᱟᱥᱮᱡ ᱟᱯᱮ ᱦᱚᱸᱯᱮ ᱧᱩ ᱩᱞᱴᱟᱹᱣ ᱠᱚᱜ ᱠᱟᱱᱟ, ᱡᱟᱛᱮ ᱮᱵᱷᱮᱱ ᱨᱩᱣᱟᱹᱲ ᱠᱟᱛᱮ ᱟᱯᱮ ᱯᱮ ᱟᱹᱠᱤᱞᱚᱜ᱾ ᱛᱤᱥ ᱨᱮᱦᱚᱸ ᱵᱟᱯᱮ ᱟᱹᱠᱤᱞᱚᱜᱼᱟ᱾ ᱞᱩᱲᱩ ᱟᱨ ᱞᱩᱲᱩ ᱛᱮᱜᱮ ᱯᱮ ᱛᱟᱦᱮᱱᱟ᱾ ᱟᱯᱮᱭᱟᱜ ᱛᱤᱱᱟᱹᱜ ᱜᱟᱱ ᱥᱚᱢᱯᱚᱛᱤ ᱢᱮᱱᱟᱜᱼᱟ ᱪᱟᱵᱟ ᱜᱚᱫ ᱠᱟᱜᱼᱟ ᱯᱮ, ᱟᱨ ᱜᱷᱟᱨᱚᱸᱡᱽ ᱛᱤᱥ ᱨᱮᱦᱚᱸ ᱵᱟᱝ ᱢᱚᱡᱚᱜ ᱛᱟᱯᱮᱭᱟ ᱟᱯᱮ ᱡᱩᱫᱤ ᱦᱟᱺᱰᱤ ᱧᱩ ᱨᱮᱯᱮ ᱞᱚᱵᱫᱷᱟᱣ ᱜᱮᱯᱮ ᱛᱟᱦᱮᱱ ᱠᱷᱟᱱ᱾ ᱚᱱᱟ ᱠᱷᱟᱹᱛᱤᱨ ᱛᱤᱧ ᱢᱮᱛᱟ ᱯᱮ ᱠᱟᱱᱟ, ᱱᱚᱣᱟ ᱚᱠᱟ ᱚᱞ ᱟᱠᱟᱱ ᱡᱮ ᱦᱟᱺᱰᱤ ᱧᱩ ᱠᱟᱛᱮ ᱡᱟᱹᱯᱤᱫ ᱵᱮᱨᱮᱫ ᱛᱟᱭᱱᱚᱢ ᱠᱚ ᱟᱹᱠᱤᱞᱚᱜ, ᱱᱚᱣᱟ ᱨᱮᱫᱚ ᱟᱞᱚᱯᱮ ᱯᱟᱹᱛᱭᱟᱹᱜᱼᱟ᱾ ᱱᱤᱛᱚᱜ ᱫᱚ ᱦᱩᱭ ᱫᱟᱲᱮᱭᱟᱜᱼᱟ ᱞᱟᱦᱟ ᱛᱮᱠᱚ ᱟᱹᱠᱤᱞ ᱠᱟᱱᱟ, ᱟᱨ ᱞᱟᱦᱟ ᱥᱮᱫᱟᱭ ᱠᱷᱚᱱ ᱠᱚ ᱟᱹᱠᱤᱞ ᱦᱮᱡ ᱠᱟᱱᱛᱮ ᱛᱮᱦᱮᱧ ᱱᱚᱜᱼᱚᱭ ᱱᱤᱱᱟᱹᱜ ᱢᱟᱨᱟᱝ ᱡᱟᱭᱜᱟ ᱨᱮ ᱢᱮᱱᱟᱜ ᱵᱚᱱᱟ ᱥᱮ ᱱᱤᱱᱟᱹᱜ ᱴᱚᱯ ᱨᱮᱵᱚᱱ ᱨᱟᱠᱟᱵ ᱠᱟᱱᱟ᱾ ᱚᱱᱟᱛᱤᱧ ᱢᱮᱱᱫᱟ, ᱦᱟᱺᱰᱤ ᱧᱩ ᱫᱚ ᱵᱟᱹᱜᱤᱭ ᱯᱮ ᱟᱨ ᱟᱞᱚᱯᱮ ᱧᱩᱭᱟ᱾ ᱟᱞᱚᱯᱮ ᱜᱩᱱᱟᱹᱱᱚᱜᱼᱟ ᱡᱮ ᱤᱧ ᱦᱚᱧ ᱟᱹᱠᱤᱞᱚᱜᱼᱟ ᱟᱨ ᱚᱱᱠᱟᱛᱮ ᱢᱚᱡᱟᱜ ᱛᱤᱧ ᱦᱟᱨᱟ ᱨᱟᱠᱟᱵᱚᱜᱼᱟ ᱥᱮᱧ ᱞᱟᱹᱴᱩᱜᱼᱟ᱾ ᱱᱚᱣᱟ ᱫᱚ ᱟᱞᱚᱯᱮ ᱦᱩᱫᱤᱥᱚᱜᱼᱟ᱾ ᱱᱤᱛᱚᱜ ᱫᱚ ᱦᱟᱺᱰᱤ ᱧᱩ ᱠᱟᱛᱮ ᱫᱚ ᱵᱟᱵᱚᱱ ᱟᱹᱠᱤᱞᱚᱜᱼᱟ᱾ ᱢᱩᱪᱟᱹᱫ ᱨᱮ ᱟᱢ ᱱᱚᱣᱟ ᱜᱤᱧ ᱢᱮᱛᱟᱢᱟ ᱡᱮ ᱥᱚᱥᱛᱚᱨ ᱠᱟᱛᱷᱟ ᱪᱮᱫ ᱮ ᱢᱮᱱᱫᱟ? ᱟᱯᱚᱥᱛᱚᱞ ᱠᱚ ᱠᱟᱹᱢᱤ ᱯᱩᱛᱷᱤ 4 ᱨᱮᱭᱟᱜ 12 ᱨᱮᱵᱚᱱ ᱧᱮᱞ ᱠᱷᱟᱱ ᱱᱚᱰᱮ ᱱᱚᱣᱟ ᱠᱟᱛᱷᱟᱭ ᱢᱮᱱᱫᱟ, ᱟᱨ ᱮᱴᱟᱜ ᱡᱟᱦᱟᱸ ᱨᱮ ᱵᱟᱧᱪᱟᱣ ᱫᱚ ᱵᱟᱹᱱᱩᱜ ᱟᱱᱟᱝ, ᱮᱱᱛᱮ ᱮᱴᱟᱜ ᱧᱩᱛᱩᱢ ᱦᱚᱸ ᱵᱟᱹᱱᱩᱜ ᱟᱹᱱᱤᱡ ᱥᱮᱨᱢᱟ ᱞᱟᱛᱟᱨ ᱟᱨ ᱢᱟᱱᱣᱟ ᱠᱚ ᱛᱟᱞᱟᱨᱮ ᱮᱢ ᱟᱠᱟᱱ, ᱚᱱᱮ ᱚᱱᱟ ᱛᱮᱵᱚᱱ ᱵᱟᱧᱪᱟᱣ᱾ ᱱᱚᱰᱮ ᱱᱚᱣᱟᱭ ᱢᱮᱱᱫᱟ ᱡᱮ ᱚᱠᱟᱴᱟᱜ ᱫᱚ ᱥᱮᱨᱢᱟ ᱞᱟᱛᱟᱨ ᱨᱮ ᱟᱵᱚ ᱢᱟᱱᱣᱟ ᱠᱚ ᱢᱮᱱᱟᱜ ᱵᱚᱱ, ᱚᱱᱟ ᱢᱟᱱᱣᱟ ᱠᱚ ᱛᱟᱞᱟᱨᱮ ᱟᱨ ᱥᱮᱨᱢᱟ ᱞᱟᱛᱟᱨ ᱨᱮ ᱚᱠᱟᱴᱟᱜ ᱦᱚᱸ ᱚᱱᱠᱟᱱ ᱧᱩᱛᱩᱢ ᱵᱟᱹᱱᱩᱜᱼᱟ, ᱚᱠᱟᱴᱟᱜ ᱫᱚ ᱟᱵᱚ ᱡᱟᱭᱡᱩᱜᱽ ᱡᱤᱭᱚᱱ ᱵᱚᱱ ᱧᱟᱢ ᱥᱮ ᱵᱟᱧᱪᱟᱣ ᱵᱚᱱ ᱧᱟᱢ, ᱱᱚᱣᱟ ᱠᱟᱛᱷᱟ ᱱᱚᱰᱮ ᱢᱮᱱ ᱦᱚᱪᱚᱭᱮᱫᱟ᱾ ᱟᱨᱦᱚᱸ ᱵᱚᱱ ᱧᱮᱞ ᱞᱮᱠᱷᱟᱱ ᱡᱚᱦᱚᱱ 14 ᱨᱮᱭᱟᱜ 6 ᱨᱮ ᱱᱚᱣᱟ ᱠᱟᱛᱷᱟᱭ ᱢᱮᱱᱫᱟ, ᱦᱚᱨ ᱛᱮ, ᱥᱟᱹᱨᱤᱭᱟᱜ ᱛᱮ ᱟᱨ ᱡᱤᱭᱚᱱ ᱫᱚ ᱤᱧ ᱠᱟᱱ ᱜᱤᱭᱟᱹᱧ, ᱤᱧ ᱦᱚᱛᱮ ᱛᱮ ᱵᱟᱝᱠᱷᱟᱱ ᱫᱚ ᱚᱠᱚᱭ ᱦᱚᱸ ᱟᱹᱯᱩᱧ ᱴᱷᱮᱱ ᱥᱮ ᱵᱟᱵᱟ ᱴᱷᱮᱱ ᱫᱚ ᱵᱟᱠᱚ ᱥᱮᱴᱮᱨ ᱫᱟᱲᱮᱭᱟᱜᱼᱟ, ᱱᱚᱣᱟ ᱠᱟᱛᱷᱟ ᱱᱚᱰᱮ ᱢᱮᱱᱫᱟ᱾ ᱢᱮᱱ ᱨᱮᱭᱟᱜ ᱢᱚᱛᱞᱚᱵ ᱫᱚ ᱱᱚᱣᱟ ᱜᱮ ᱡᱮ ᱤᱧ ᱵᱮᱜᱚᱨ ᱛᱮ ᱚᱠᱚᱭ ᱦᱚᱸ ᱡᱟᱭᱡᱩᱜᱽ ᱡᱤᱭᱚᱱ ᱫᱚ ᱵᱟᱠᱚ ᱧᱟᱢᱟ, ᱱᱚᱣᱟ ᱠᱟᱛᱷᱟ ᱱᱚᱰᱮ ᱢᱮᱱ ᱦᱚᱪᱚᱭᱮᱫᱟ᱾ ᱡᱮ ᱱᱚᱰᱮ ᱟᱢ ᱯᱩᱥᱴᱟᱹᱣ ᱤᱧ ᱟᱸᱡᱚᱢᱟᱢᱟ ᱵᱤᱨ ᱵᱟᱦᱟ ᱰᱤᱡᱤᱴᱟᱞ ᱱᱤᱭᱩᱡᱽ ᱪᱮᱱᱮᱞ, ᱡᱮ ᱱᱚᱰᱮ ᱟᱢᱤᱧ ᱞᱟᱹᱭᱟᱢ ᱠᱟᱱᱟ ᱡᱮ ᱡᱤᱥᱩ ᱢᱟᱹᱥᱤ ᱵᱮᱜᱚᱨ ᱛᱮ ᱚᱠᱚᱭ ᱦᱚᱸ ᱡᱤᱭᱚᱱ ᱫᱚ ᱵᱟᱠᱚ ᱪᱟᱞᱟᱣ ᱫᱟᱲᱮᱭᱟᱜᱼᱟ, ᱱᱚᱰᱮ ᱱᱚᱣᱟᱭ ᱢᱮᱱ ᱦᱚᱪᱚᱭᱮᱫᱟ᱾ ᱱᱚᱰᱮ ᱟᱢᱮᱢ ᱦᱩᱫᱤᱥ ᱫᱟᱲᱮᱭᱟᱜᱼᱟ, ᱟᱨᱮ ᱱᱚᱣᱟ ᱢᱟ ᱵᱟᱭᱵᱮᱞ ᱠᱟᱱᱟ, ᱱᱚᱣᱟ ᱢᱟ ᱮᱠᱮᱱ ᱤᱥᱟᱹᱭ ᱠᱚ ᱞᱟᱹᱜᱤᱫ ᱯᱟᱥᱮ ᱚᱞ ᱠᱟᱱᱟ ᱥᱮ ᱤᱥᱟᱹᱭ ᱠᱚ ᱞᱟᱹᱜᱤᱫ ᱜᱮ ᱚᱞ ᱠᱟᱱᱟ, ᱱᱚᱣᱟ ᱠᱟᱛᱷᱟ ᱟᱢᱮᱢ ᱦᱩᱫᱤᱥ ᱫᱟᱲᱮᱭᱟᱜᱼᱟ᱾ ᱢᱮᱱᱠᱷᱟᱱ ᱵᱟᱭᱵᱮᱞ ᱪᱮᱫ ᱮ ᱢᱮᱱᱫᱟ ᱚᱱᱟ ᱦᱚᱸ ᱫᱮᱞᱟᱧ ᱞᱟᱹᱭᱟᱢᱟ᱾ ᱚᱠᱟᱴᱟᱜ ᱡᱚᱦᱚᱱ 3 ᱨᱮᱭᱟᱜ 16 ᱚᱸᱰᱮ ᱵᱚᱱ ᱧᱮᱞ ᱞᱮᱠᱷᱟᱡ ᱥᱮ ᱚᱸᱰᱮᱢ ᱯᱟᱲᱦᱟᱣ ᱞᱮᱠᱷᱟᱡ ᱱᱚᱰᱮ ᱱᱚᱣᱟ ᱠᱟᱛᱷᱟᱭ ᱢᱮᱱᱫᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱛᱚ ᱚᱸᱰᱮ ᱱᱚᱣᱟ ᱠᱟᱛᱷᱟᱭ ᱢᱮᱱᱫᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ᱾ ᱚᱸᱰᱮ ᱵᱟᱭ ᱢᱮᱱᱫᱟ, ᱮᱱᱛᱮ ᱤᱥᱚᱨ ᱫᱚ ᱤᱥᱟᱹᱭ ᱦᱚᱲ ᱠᱚ ᱱᱚᱝᱠᱟᱭ ᱫᱩᱞᱟᱹᱲ ᱠᱮᱫ ᱠᱚᱣᱟ ᱥᱮ ᱠᱷᱨᱤᱥᱴᱟᱱ ᱠᱚ ᱱᱚᱝᱠᱟᱭ ᱫᱩᱞᱟᱹᱲ ᱠᱮᱫ ᱠᱚᱣᱟ᱾ ᱱᱚᱰᱮ ᱢᱮᱱᱫᱟ ᱫᱷᱟᱹᱨᱛᱤ ᱨᱮᱱ ᱠᱚ, ᱟᱨ ᱫᱷᱟᱹᱨᱛᱤ ᱨᱮᱱ ᱫᱚ ᱚᱠᱚᱭ ᱢᱮᱱᱟᱜ ᱠᱚᱣᱟ? ᱟᱢ ᱦᱚᱸ ᱠᱟᱱᱟᱢ, ᱤᱧ ᱦᱚᱸ ᱠᱟᱹᱱᱟᱹᱧ᱾ ᱛᱚ ᱱᱚᱣᱟ ᱠᱟᱛᱷᱟ ᱱᱚᱣᱟ ᱛᱮᱜᱤᱧ ᱞᱟᱹᱭᱟᱢ ᱠᱟᱱᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱢᱟᱱᱮ ᱟᱢ ᱦᱚᱸᱭ ᱫᱩᱞᱟᱹᱲᱮᱫ ᱢᱮᱭᱟ᱾ ᱛᱮᱦᱮᱧ ᱟᱢ ᱦᱚᱸ ᱡᱤᱥᱩ ᱢᱟᱹᱥᱤ ᱨᱮᱢ ᱯᱟᱹᱛᱭᱟᱹᱣ ᱞᱮᱱᱠᱷᱟᱱ ᱟᱢ ᱦᱚᱸ ᱡᱤᱭᱚᱱᱮᱢ ᱧᱟᱢᱟ᱾ ᱥᱮᱠᱮᱱᱰ ᱨᱮ ᱪᱮᱫ ᱮ ᱢᱮᱱᱫᱟ? ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱱᱚᱰᱮ ᱱᱚᱣᱟ ᱠᱟᱛᱷᱟᱭ ᱢᱮᱱᱫᱟ, ᱛᱮᱦᱮᱧ ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱣ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ, ᱵᱟᱠᱚ ᱱᱚᱥᱴᱚᱜᱼᱟ᱾ ᱚᱠᱟᱴᱟᱜ ᱫᱚ ᱱᱚᱨᱚᱠ ᱨᱮᱵᱚᱱ ᱱᱚᱥᱴᱚᱜ ᱠᱚ, ᱟᱵᱚ ᱜᱚᱡ ᱛᱟᱭᱱᱚᱢ ᱟᱨ ᱢᱤᱫᱴᱮᱡ ᱚᱠᱟᱴᱟᱜ ᱡᱤᱵᱚᱱ ᱢᱮᱱᱟᱜ ᱛᱟᱵᱚᱱᱟ, ᱚᱱᱟ ᱡᱤᱵᱚᱱ ᱡᱮ ᱱᱚᱨᱚᱠ ᱨᱮ ᱪᱟᱞᱟᱜ, ᱚᱱᱟ ᱠᱷᱚᱱ ᱫᱚ ᱵᱟᱵᱚᱱ ᱪᱟᱞᱟᱜᱼᱟ ᱟᱨ ᱚᱸᱰᱮ ᱫᱚ ᱵᱟᱵᱚᱱ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱵᱚᱱ ᱧᱟᱢᱟ᱾ ᱱᱚᱣᱟ ᱠᱟᱛᱷᱟ ᱱᱚᱰᱮ ᱢᱮᱱᱮᱫ ᱠᱟᱱᱟ᱾ ᱛᱚ ᱱᱚᱣᱟ ᱜᱮ ᱢᱩᱪᱟᱹᱫ ᱨᱮ ᱟᱢᱤᱧ ᱞᱟᱹᱭᱟᱢ ᱠᱟᱱᱟ ᱡᱮ ᱟᱢ ᱦᱚᱸ ᱡᱩᱫᱤ ᱡᱤᱥᱩ ᱢᱟᱹᱥᱤ ᱨᱮᱢ ᱯᱟᱹᱛᱭᱟᱹᱜᱼᱟ, ᱡᱤᱥᱩ ᱢᱟᱹᱥᱤᱢ ᱟᱸᱜᱚᱪᱮ, ᱛᱚᱵᱮ ᱟᱱ ᱟᱢ ᱡᱤᱭᱚᱱᱮᱢ ᱧᱟᱢᱟ ᱢᱮᱱ ᱠᱟᱛᱮ ᱱᱚᱰᱮ ᱢᱮᱱ ᱦᱚᱪᱚᱭᱮᱫᱟ᱾ ᱛᱚ ᱴᱷᱤᱠ ᱜᱮᱭᱟ, ᱱᱚᱣᱟ ᱚᱠᱟᱴᱟᱜ ᱫᱚ ᱱᱩᱭᱟᱜ ᱵᱷᱤᱰᱤᱭᱳ ᱠᱷᱚᱱ ᱱᱤᱱᱟᱹᱜ ᱜᱟᱱ ᱜᱮ ᱯᱚᱭᱮᱱᱴ ᱤᱧ ᱦᱟᱞᱟᱝ ᱨᱟᱠᱟᱵ ᱞᱮᱫᱟ, ᱥᱮ ᱱᱤᱱᱟᱹᱜ ᱜᱟᱱ ᱜᱮ ᱤᱧ ᱞᱟᱹᱭ ᱟᱵᱚᱱᱤᱧ ᱜᱚᱴᱟ ᱞᱮᱫᱟ, ᱥᱮ ᱚᱠᱟᱴᱟᱜ ᱫᱚ ᱨᱤᱯᱞᱟᱭ ᱮᱢᱟᱭ ᱡᱟᱹᱨᱩᱲ ᱛᱟᱦᱮᱸ ᱠᱟᱱ ᱛᱤᱧ, ᱚᱱᱟᱧ ᱨᱤᱯᱞᱟᱭ ᱟᱫᱮᱭᱟ᱾ ᱛᱚ ᱱᱚᱣᱟ ᱨᱤᱯᱞᱟᱭ ᱵᱷᱤᱰᱤᱭᱳ ᱨᱮ ᱛᱤᱱᱟᱹᱜ ᱜᱟᱱ ᱤᱥᱟᱹᱭ ᱵᱚᱭᱦᱟ ᱠᱚ ᱥᱮ ᱢᱟᱹᱥᱤ ᱵᱚᱭᱦᱟ ᱠᱚ ᱢᱮᱱᱟᱜ ᱯᱮ, ᱛᱤᱱᱟᱹᱜ ᱫᱚᱯᱮ ᱠᱩᱥᱤᱭᱮᱱ, ᱥᱮ ᱛᱤᱱᱟᱹᱜ ᱫᱚ ᱮᱴᱟᱜ ᱫᱷᱚᱨᱚᱢ ᱨᱮᱱ ᱵᱚᱭᱦᱟ ᱠᱚ ᱢᱮᱱᱟᱜ ᱯᱮ, ᱛᱤᱱᱟᱹᱜ ᱯᱮ ᱠᱩᱥᱤᱭᱮᱱ, ᱛᱚ ᱡᱟᱹᱨᱩᱲ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱥᱚᱸᱜᱮ ᱛᱮ ᱵᱮᱞ ᱟᱭᱠᱚᱱ ᱦᱚᱸ ᱯᱨᱮᱥ ᱛᱚᱨᱟᱭ ᱯᱮ, ᱡᱟᱛᱮ ᱱᱚᱝᱠᱟ ᱜᱮ ᱟᱨᱦᱚᱸ ᱱᱟᱣᱟ ᱵᱷᱤᱰᱤᱭᱳᱧ ᱟᱹᱜᱩ ᱨᱮ ᱟᱯᱮ ᱯᱮ ᱧᱮᱞ ᱫᱟᱲᱮᱭᱟᱜ ᱥᱟᱱᱟᱢ ᱠᱷᱚᱱ ᱞᱟᱦᱟ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ᱾